ᱛᱟᱞᱟᱨᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱱᱩᱭ ᱥᱟᱨᱱᱟ ᱢᱤᱰᱤᱭᱟ ᱢᱤᱫᱴᱟᱝ ᱠᱷᱚᱡᱽ ᱛᱚᱞᱟᱥ ᱨᱮ ᱥᱮᱴᱮᱨ ᱟᱠᱟᱱᱟᱭ᱾ ᱱᱚᱣᱟ ᱡᱟᱦᱟᱸ ᱠᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱚᱜᱼᱚᱭ ᱱᱟᱦᱟᱜ ᱡᱟᱦᱟᱸᱭ ᱛᱤᱱᱟᱹᱜ ᱫᱤᱱ ᱢᱟᱲᱟᱝ ᱨᱮ ᱱᱚᱣᱟ ᱥᱟᱨᱱᱟ ᱢᱤᱰᱤᱭᱟ ᱫᱟᱨᱟᱭ ᱛᱮ ᱢᱤᱫᱴᱟᱝ ᱠᱷᱚᱵᱚᱨ ᱯᱨᱚᱥᱟᱨ ᱞᱮᱱ ᱛᱟᱦᱮᱱ, ᱡᱟᱦᱟᱸ ᱫᱚ ᱱᱟᱦᱟᱜ ᱤᱴᱩᱣᱟ ᱯᱨᱟᱭᱢᱟᱨᱤ ᱥᱠᱩᱞ, ᱡᱟᱦᱟᱸ ᱫᱚ ᱴᱟᱝᱜᱤ ᱪᱳᱣᱫᱷᱟᱨᱤ ᱵᱞᱚᱠ, ᱡᱟᱦᱟᱸ ᱫᱚ ᱠᱚᱴᱚᱠ ᱡᱤᱞᱟᱹ ᱨᱮ ᱢᱮᱱᱟᱜᱼᱟ᱾ ᱟᱵᱚ ᱢᱚᱭᱩᱨᱵᱷᱚᱸᱡᱽ ᱨᱤᱱᱤᱡ ᱢᱤᱫᱴᱟᱝ ST ᱢᱟᱪᱮᱫ, ST teacher, ᱚᱸᱰᱮ ᱴᱤᱪᱟᱨ ᱞᱮᱠᱟᱛᱮ ᱠᱟᱹᱢᱤ ᱠᱟᱱ ᱛᱟᱦᱮᱱ ᱠᱤᱱ᱾ ᱛᱚ ᱚᱸᱰᱮᱱᱤᱡ ᱡᱟᱦᱟᱸ ᱫᱟᱭᱤᱛᱛᱚ ᱨᱮ ᱢᱮᱱᱟᱜ ᱟᱠᱟᱫᱮ ᱦᱮᱰᱢᱟᱥᱴᱚᱨ, ᱟᱹᱠᱤᱱ ᱪᱮᱛᱟᱱ ᱨᱮ ᱩᱱᱤ ᱟᱹᱰᱤᱜᱟᱱ ᱢᱤᱫᱴᱟᱝ ᱡᱟᱹᱛᱤᱭᱟᱹᱨᱤ ᱜᱷᱨᱤᱬᱟ ᱢᱚᱱᱳᱵᱷᱟᱵ, ᱦᱩᱰᱤᱧ ᱡᱟᱹᱛᱤ ᱠᱟᱱᱟᱭ ᱢᱮᱱᱛᱮ ᱟᱹᱰᱤᱜᱟᱱ ᱟᱹᱠᱤᱱ ᱪᱮᱛᱟᱱ ᱨᱮ ᱚᱱᱱᱭᱟᱭ ᱚᱛᱛᱟᱪᱟᱨ ᱠᱤᱱ ᱠᱟᱹᱢᱤ ᱟᱠᱟᱫᱼᱟ᱾ ᱟᱨ ᱚᱱᱟ ᱥᱟᱶᱛᱮ ᱟᱵᱚ ᱛᱮᱦᱮᱧ ᱥᱟᱱᱛᱟᱲ ᱡᱟᱹᱛᱤ ᱵᱟᱝᱢᱟ ST SC ᱥᱚᱢᱟᱡᱽ ᱦᱚᱸ ᱟᱹᱰᱤ ᱞᱮᱠᱟᱱᱟᱜ, ᱡᱟᱦᱟᱸ ᱫᱚ ᱚᱱᱟ ᱠᱟᱛᱷᱟᱢ ᱟᱸᱡᱚᱢ ᱞᱮᱠᱷᱟᱱ, ᱚᱱᱟ ᱨᱚᱲᱮᱢ ᱟᱸᱡᱚᱢ ᱞᱮᱠᱷᱟᱱ ᱵᱟᱝ ᱥᱟᱦᱟᱵ ᱞᱮᱠᱟᱱᱟᱜ ᱠᱤᱱ ᱨᱚᱲ ᱟᱠᱟᱣᱟᱫ ᱵᱚᱱᱟ᱾ ᱛᱚ ᱱᱚᱣᱟ ᱮᱠᱪᱩᱭᱮᱞᱤ ᱱᱚᱣᱟ ᱡᱤᱱᱤᱥ, ᱱᱚᱣᱟ ᱜᱷᱚᱴᱚᱱᱟ, ᱱᱚᱣᱟ ᱨᱮ ᱛᱤᱱᱟᱹᱜ ᱥᱟᱹᱨᱤ ᱛᱤᱱᱟᱹᱜ ᱮᱲᱮ, ᱚᱱᱟ ᱨᱮᱱᱟᱜ ᱜᱟᱹᱦᱤᱨ ᱠᱟᱛᱷᱟ ᱵᱟᱰᱟᱭ ᱞᱟᱹᱜᱤᱫ ᱱᱩᱭ ᱥᱟᱨᱱᱟ ᱢᱤᱰᱤᱭᱟ ᱛᱮᱦᱮᱧ ᱩᱱᱠᱤᱱ ᱢᱟᱪᱮᱫ ᱛᱤᱠᱤᱱᱟᱜ ᱵᱟᱹᱠᱷᱩᱞ, ᱩᱱᱠᱤᱱᱟᱜ ᱟᱹᱛᱩ ᱫᱤᱥᱚᱢ, ᱡᱟᱦᱟᱸ ᱫᱚ ᱱᱟᱦᱟᱜ ᱵᱟᱨᱤᱯᱚᱫᱟ ᱠᱷᱚᱱ ᱡᱟᱦᱟᱸ 12 ᱢᱟᱭᱤᱞ ᱨᱳᱰ, ᱡᱟᱦᱟᱸ ᱟᱹᱬᱩᱣᱟᱹ ᱟᱹᱛᱩ ᱨᱮᱱᱟᱜ ᱜᱷᱟᱥᱤᱰᱤ ᱴᱚᱞᱟ ᱨᱮ ᱱᱩᱠᱤᱱ ᱟᱵᱚ ᱡᱟᱦᱟᱸ ᱥᱩᱨᱚᱡᱽ ᱢᱚᱝᱜᱚᱞ ᱢᱩᱨᱢᱩ ᱜᱚᱢᱠᱮ ᱛᱤᱠᱤᱱᱟᱜ ᱱᱚᱣᱟ ᱫᱚ ᱟᱹᱠᱤᱱᱟᱜ ᱢᱮᱞᱟ ᱠᱟᱱᱟ᱾ ᱱᱚᱣᱟ ᱢᱮᱞᱟ ᱨᱮ ᱛᱮᱦᱮᱧ ᱥᱟᱨᱱᱟ ᱢᱤᱰᱤᱭᱟ ᱢᱮᱱᱟᱭᱟ᱾ ᱟᱫᱚ ᱫᱮᱞᱟ ᱵᱚᱱ ᱧᱮᱞᱟᱵᱚᱱ, ᱟᱨ ᱩᱱᱠᱤᱱ ᱡᱟᱦᱟᱸᱭ ᱟᱵᱚᱭᱤᱡ ᱱᱟᱦᱟᱜ ᱢᱚᱝᱜᱚᱞ ᱢᱩᱨᱢᱩ ᱜᱚᱢᱠᱮ ᱛᱤᱠᱤᱱ ᱦᱚᱸ ᱟᱵᱚ ᱥᱟᱢᱟᱝ ᱨᱮ ᱢᱮᱱᱟᱜ ᱠᱤᱱᱟ᱾ ᱥᱟᱹᱨᱤ ᱪᱮ ᱠᱷᱟᱹᱞᱤ, ᱚᱠᱟ ᱞᱮᱠᱟ ᱟᱹᱠᱤᱱ ᱛᱟᱞᱟᱨᱮ ᱦᱟᱨᱠᱮᱛ ᱦᱩᱭ ᱞᱮᱱᱟ, ᱪᱮᱫᱟᱜ ᱦᱩᱭᱮᱱᱟ, ᱪᱮᱫ ᱠᱷᱟᱹᱛᱤᱨ ᱦᱩᱭᱱᱟ, ᱱᱚᱣᱟ ᱨᱮ ᱯᱨᱚᱥᱟᱥᱚᱱ ᱛᱤᱱᱟᱹᱜ ᱜᱚᱲᱚᱭ ᱮᱢ ᱟᱠᱟᱫᱼᱟ ᱪᱮ ᱵᱟᱭ ᱮᱢ ᱟᱠᱟᱫᱼᱟ, ᱱᱚᱣᱟ ᱠᱚᱨᱮᱱᱟᱜ ᱛᱤᱱᱟᱹᱜ ᱜᱟᱱ ᱠᱷᱟᱥ ᱠᱷᱚᱵᱚᱨ ᱵᱟᱰᱟᱭ ᱞᱟᱹᱜᱤᱫ ᱥᱟᱨᱱᱟ ᱢᱤᱰᱤᱭᱟ ᱛᱮᱦᱮᱧ ᱱᱚᱣᱟ ᱠᱷᱚᱡᱽ ᱛᱚᱞᱟᱥ ᱠᱟᱹᱢᱤ ᱦᱚᱨᱟ ᱨᱮ ᱢᱮᱱᱟᱭᱟ᱾ ᱟᱫᱚ ᱢᱟ ᱟᱵᱚ ᱥᱟᱢᱟᱝ ᱨᱮ, ᱟᱵᱚ ᱥᱟᱶ ᱨᱮ ᱢᱮᱱᱟᱜ ᱠᱤᱱᱟ ᱢᱟᱹᱱᱟᱱ ᱥᱩᱨᱚᱡᱽ ᱢᱚᱝᱜᱚᱞ ᱢᱩᱨᱢᱩ ᱜᱚᱢᱠᱮ ᱛᱤᱠᱤᱱ, ᱡᱟᱦᱟᱸ ᱫᱤᱠᱩᱣᱟᱜ ᱨᱚᱲ ᱥᱟᱦᱟᱣ ᱠᱟᱛᱮ ᱩᱱᱠᱩᱣᱟᱜ ᱨᱚᱲ ᱵᱟᱹᱠᱤᱱ ᱥᱟᱦᱟᱣ ᱞᱮᱫ ᱠᱷᱟᱹᱛᱤᱨ ᱟᱹᱠᱤᱱ ᱫᱟᱨᱟᱭ ᱛᱮ ᱡᱟᱦᱟᱸ ᱛᱤᱱᱟᱹᱜ ᱟᱱᱫᱳᱞᱚᱱ ᱵᱟᱝᱢᱟ ᱡᱟᱦᱟᱸ ᱛᱤᱱᱟᱹᱜ ᱠᱟᱹᱢᱤ ᱦᱚᱨᱟ, ᱯᱨᱚᱥᱟᱥᱚᱱᱤᱠ ᱠᱟᱹᱢᱤ ᱦᱚᱨᱟ ᱠᱤᱱ ᱠᱟᱹᱢᱤ ᱟᱠᱟᱫᱼᱟ ᱪᱮ ᱵᱟᱝᱟ, ᱯᱟᱞᱮᱱ ᱠᱤᱱ ᱠᱟᱹᱢᱤ ᱟᱠᱟᱫ ᱜᱮᱭᱟ, ᱚᱱᱟ ᱢᱮᱱᱛᱮ ᱩᱱᱤ ᱢᱟᱥᱴᱟᱨ ᱦᱚᱸᱠᱚ ᱥᱟᱥᱯᱮᱱᱰ ᱟᱠᱟᱫᱮᱭᱟ, ᱡᱟᱦᱟᱸ ᱠᱷᱚᱵᱚᱨ ᱠᱷᱚᱱ ᱵᱟᱰᱟᱭ ᱟᱠᱟᱱᱟ᱾ ᱟᱫᱚ ᱴᱷᱤᱠ ᱜᱮᱭᱟ, ᱟᱹᱞᱤᱧ ᱢᱟ ᱱᱚᱣᱟ ᱨᱮᱱᱟᱝ ᱛᱤᱱᱟᱹᱜ ᱜᱟᱱ ᱩᱯᱨᱩᱢ ᱠᱟᱛᱷᱟ ᱞᱤᱧ ᱟᱹᱲᱛᱤᱭᱟᱫ ᱵᱚᱱᱟ᱾ ᱟᱫᱚ ᱫᱮᱞᱟ ᱵᱚᱱ ᱱᱤᱛᱚᱜ ᱱᱩᱠᱤᱱ ᱢᱚᱝᱜᱚᱞ ᱢᱩᱨᱢᱩ ᱜᱚᱢᱠᱮ, ᱢᱟ ᱟᱫᱚᱞᱤᱧ ᱱᱮᱦᱚᱨ ᱵᱤᱱᱟ ᱜᱚᱢᱠᱮ, ᱟᱹᱵᱤᱱᱟᱜ ᱩᱯᱨᱩᱢ ᱢᱟ ᱫᱤᱥᱚᱢ ᱦᱚᱲ ᱠᱚ ᱟᱹᱵᱤᱱᱟᱜ ᱢᱚᱪᱟ ᱠᱷᱚᱱ ᱢᱟᱥᱮ ᱞᱟᱹᱭ ᱥᱚᱫᱚᱨ ᱧᱚᱜ ᱟᱠᱚ ᱵᱤᱱ᱾ ᱜᱚᱢᱠᱮ, ᱡᱚᱛᱚ ᱜᱮ ᱡᱚᱦᱟᱨ᱾ ᱟᱹᱞᱤᱧ ᱫᱚ ᱦᱩᱭᱩᱜ ᱠᱟᱱᱟᱞᱤᱧ ᱥᱩᱨᱚᱡᱽ ᱢᱚᱝᱜᱚᱞ ᱢᱩᱨᱢᱩ, ᱵᱟᱵᱟ ᱛᱟᱹᱞᱤᱧ ᱫᱚ ᱦᱩᱭᱩᱜ ᱠᱟᱱᱟᱞᱤᱧ ᱨᱟᱢᱪᱚᱸᱫᱽᱨᱚ ᱢᱩᱨᱢᱩ, ᱟᱭᱳ ᱛᱟᱹᱠᱤᱱ ᱦᱩᱭᱩᱜ ᱠᱟᱱᱟ ᱢᱟᱞᱚᱛᱤ ᱢᱩᱨᱢᱩ᱾ ᱛᱚᱵᱮ 2012᱾ ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱟᱹᱵᱤᱱ ᱜᱮ ᱤᱴᱩᱣᱟ ᱯᱨᱟᱭᱢᱟᱨᱤ ᱵᱤᱫᱽᱫᱟᱞᱚᱭ ᱨᱮ ᱱᱟᱦᱟᱜ ᱟᱹᱵᱤᱱ ᱴᱤᱪᱟᱨ ᱞᱮᱠᱟᱛᱮ ᱰᱤᱯᱩᱴ ᱢᱮᱱᱟᱜ ᱵᱤᱱᱟ? ᱦᱳᱭ, 2012, 15 ᱱᱚᱵᱷᱮᱢᱵᱚᱨ ᱠᱷᱚᱱ ᱢᱮᱱᱟᱜ ᱞᱤᱧᱟ᱾ ᱛᱚᱵᱮ ᱚᱱᱠᱟ ᱢᱟ ᱟᱹᱰᱤ ᱫᱤᱱ ᱜᱮ ᱦᱟᱨᱠᱮᱛ ᱵᱟᱲᱟ ᱞᱤᱧᱟ, ᱛᱚᱵᱮ ᱟᱹᱛᱩ ᱦᱚᱲ ᱠᱚ ᱨᱚᱲ ᱫᱩᱜ ᱵᱟᱲᱟ ᱞᱤᱧᱟ᱾ ᱛᱚᱵᱮ ᱥᱟᱫᱷᱟᱨᱚᱱ ᱢᱤᱫᱴᱤᱡ ᱥᱣᱚᱪᱪᱷᱚ ᱵᱤᱫᱽᱫᱟᱞᱚᱭ ᱠᱟᱨᱡᱚᱠᱨᱚᱢ ᱨᱮ ᱨᱟᱡᱽᱡᱚ ᱨᱮ ᱯᱨᱚᱛᱷᱚᱢ ᱥᱛᱷᱟᱱ ᱦᱟᱥᱚᱞ ᱠᱟᱫᱟ ᱢᱚᱭᱩᱨᱵᱷᱚᱸᱡᱽ᱾ ᱤᱱᱟᱹ ᱢᱮᱥᱮᱡᱽ ᱠᱷᱚᱱ ᱜᱮ ᱦᱟᱸᱜ ᱱᱩᱱᱟᱹᱝ ᱠᱚ ᱨᱚᱲ ᱢᱟᱜᱟᱞ ᱟᱠᱟᱫ ᱞᱤᱧ, ᱡᱟᱦᱟᱸ ᱵᱟᱝ ᱟᱹᱞᱤᱧ ᱥᱩᱢᱩᱝ ᱫᱚ ᱵᱟᱝ, ᱥᱟᱱᱛᱟᱲ ᱡᱟᱹᱛᱤ ᱯᱩᱨᱟᱹ ᱠᱚ ᱨᱚᱲ ᱢᱟᱜᱟᱞ ᱟᱠᱟᱫ᱾ ᱚᱱᱟ ᱥᱟᱞᱟᱜ ᱛᱮ ᱢᱚᱭᱩᱨᱵᱷᱚᱸᱡᱽ ᱰᱤᱥᱴᱨᱤᱠᱴ ᱵᱟᱨᱤᱯᱚᱫᱟ ᱯᱩᱨᱟᱹ ᱚᱱᱠᱟ ᱠᱚ ᱨᱚᱲ ᱟᱠᱟᱫ, ᱡᱟᱦᱟᱸ ᱠᱤ ᱵᱟᱹᱞᱤᱧ ᱥᱟᱦᱟᱣ ᱫᱟᱲᱮᱭᱟᱫᱟ᱾ ᱛᱚᱵᱮ ᱤᱱ ᱦᱤᱞᱳᱜ ᱠᱷᱚᱱ ᱜᱮ ᱦᱟᱸᱜ ᱮᱯᱨᱤᱞ 9 ᱛᱟᱹᱨᱤᱠᱷ ᱠᱷᱚᱱ ᱜᱮ ᱠᱞᱟᱥ ᱪᱟᱵᱟ ᱠᱟᱛᱮᱫ ᱟᱫᱚ ᱵᱟᱹᱞᱤᱧ ᱪᱟᱞᱟᱣ ᱫᱟᱲᱮᱭᱟᱜ ᱠᱟᱱᱟ ᱥᱠᱩᱞ ᱯᱤᱸᱰᱟᱹ ᱫᱚ᱾ ᱴᱷᱤᱠ ᱜᱮᱭᱟ ᱜᱚᱢᱠᱮ, ᱟᱫᱚ ᱢᱟᱱᱮ ᱟᱹᱵᱤᱱ ᱫᱟᱨᱟᱭ ᱛᱮ ᱟᱹᱞᱤᱧ ᱠᱟᱹᱡ ᱫᱤᱥᱚᱢ ᱦᱚᱲ ᱥᱟᱢᱟᱝ ᱨᱮ ᱱᱚᱣᱟ ᱯᱩᱥᱴᱟᱹᱣ ᱥᱟᱱᱟᱭᱮᱫ ᱵᱚᱱᱟ ᱡᱮ ᱚᱱᱠᱟ ᱪᱮᱫ ᱜᱟᱹᱞᱛᱤ ᱦᱩᱭᱱᱟ ᱟᱹᱵᱤᱱᱟᱜ ᱩᱭᱦᱟᱹᱨ? ᱢᱮᱱᱫᱚ ᱩᱱᱤ ᱡᱮ ᱡᱟᱦᱟᱸᱭ ᱮᱠᱪᱩᱭᱮᱞᱤ ᱱᱚᱣᱟ ᱡᱮ ᱟᱹᱵᱤᱱᱮ ᱨᱚᱲ ᱢᱟᱜᱟᱞᱮᱫ ᱵᱤᱱᱟ, ᱩᱱᱤ ᱫᱚ ᱱᱟᱦᱟᱜ ᱚᱠᱚᱭ ᱠᱟᱱᱟ? ᱩᱱᱤ ᱫᱚ ᱦᱟᱸᱜ ᱫᱟᱭᱤᱛᱛᱚ ᱨᱮ ᱢᱮᱱᱟᱭ ᱤᱴᱩᱣᱟ ᱯᱨᱟᱛᱷᱚᱢᱤᱠ ᱵᱤᱫᱽᱫᱟᱞᱚᱭ ᱨᱮ ᱥᱩᱱᱤᱞ ᱠᱩᱢᱟᱨ ᱥᱣᱟᱭᱤ, ᱟᱨ ᱚᱲᱟᱜ ᱛᱟᱠᱚ ᱫᱚ ᱦᱟᱸᱜ ᱦᱩᱭᱩᱜ ᱠᱟᱱᱟ ᱴᱟᱝᱜᱤ ᱵᱚᱱᱫᱟᱲᱚ᱾ ᱛᱚ ᱩᱱᱤ ᱚᱱᱠᱟᱭ ᱨᱚᱲ ᱢᱟᱜᱟᱞ ᱠᱮᱫ ᱞᱤᱧ, ᱟᱨ ᱱᱤᱛᱚᱜ ᱵᱚᱛᱚᱨ ᱡᱟᱞᱟᱛᱮ ᱚᱸᱰᱮ ᱵᱟᱹᱞᱤᱧ ᱪᱟᱞᱟᱜ ᱠᱟᱱᱟ᱾ ᱛᱚ ᱚᱱᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱡᱟᱦᱟᱸ ᱢᱤᱫᱴᱤᱡ ᱯᱮᱯᱟᱨ ᱨᱮ ᱢᱤᱫᱴᱤᱡ ᱠᱚᱴᱤᱝ ᱛᱟᱦᱮᱸ ᱠᱟᱱ, ᱚᱱᱟ ᱦᱳᱣᱟᱴᱥᱮᱯ ᱛᱮᱠᱚ ᱵᱷᱮᱡᱟᱫ ᱞᱤᱧ᱾ ᱚᱱᱟ ᱛᱟᱦᱮᱸ ᱠᱟᱱᱟ ᱯᱮᱯᱟᱨ ᱨᱮ ᱠᱚᱴᱤᱝ ᱨᱮᱫᱚ, ᱥᱣᱚᱪᱪᱷᱚ ᱵᱤᱫᱽᱫᱟᱞᱚᱭ ᱠᱟᱨᱡᱚᱠᱨᱚᱢ ᱨᱮ ᱢᱚᱭᱩᱨᱵᱷᱚᱸᱡᱽ ᱡᱤᱞᱟ ᱨᱟᱡᱽᱡᱚ ᱨᱮ ᱯᱨᱚᱛᱷᱚᱢ ᱥᱛᱷᱟᱱ ᱦᱟᱥᱚᱞ ᱠᱚᱞᱟ᱾ ᱤᱱᱟᱹ ᱠᱟᱛᱷᱟ ᱜᱮ ᱱᱤᱨᱵᱷᱚᱭ ᱢᱤᱰᱤᱭᱟᱭ ᱯᱨᱚᱠᱟᱥ ᱞᱮᱜᱼᱟ᱾ ᱡᱟᱭᱦᱳᱠ, ᱚᱱᱟ ᱠᱚ ᱧᱮᱞ ᱠᱟᱛᱮᱫ, ᱟᱨ ᱚᱱᱟ ᱫᱚ ᱠᱚᱞᱮᱠᱴᱚᱨ ᱢᱚᱦᱳᱫᱚᱭ ᱛᱤᱠᱤᱱ ᱩᱫᱟᱦᱚᱨᱚᱱ ᱢᱮᱱᱛᱮ ᱠᱤᱱ ᱢᱮᱱ ᱞᱮᱫ, ᱟᱨ ᱡᱚᱛᱚ ᱦᱚᱲ ᱠᱤᱱ ᱟᱦᱣᱟᱱᱮᱫ ᱠᱚ ᱛᱟᱦᱮᱸᱫ᱾ ᱟᱹᱰᱤ ᱜᱟᱱ ᱜᱮ ᱚᱸᱰᱮ ᱢᱟᱱᱮ CDM ᱠᱚ ᱛᱟᱦᱮᱸ ᱠᱟᱱᱟ ᱵᱟᱨᱤᱯᱚᱫᱟ ᱨᱤᱱ᱾ ᱛᱚᱵᱮ ᱚᱱᱠᱟ ᱜᱮ ᱵᱮᱥ ᱛᱟᱦᱮᱱ ᱟᱨ ᱵᱮᱥ ᱵᱤᱫᱽᱫᱟᱞᱚᱭ ᱵᱮᱱᱟᱣ ᱞᱟᱹᱜᱤᱫ ᱠᱚ ᱟᱦᱣᱟᱱ ᱞᱮᱜᱼᱟ᱾ ᱛᱚ ᱟᱹᱞᱤᱧ ᱵᱮᱥ ᱵᱩᱡᱷᱟᱹᱣ ᱠᱟᱛᱮ ᱜᱮ ᱡᱚᱛᱚ ᱞᱤᱧ ᱯᱨᱚᱥᱟᱨᱟᱜ ᱠᱚ ᱛᱟᱦᱮᱸᱫ᱾ ᱚᱱᱟ ᱥᱟᱞᱟᱜ ᱨᱮ ᱦᱟᱸᱜ ᱱᱩᱠᱤᱱ ᱫᱟᱭᱤᱛᱛᱚ ᱨᱮ ᱢᱮᱱᱟᱜ ᱠᱤᱱ ᱯᱨᱚᱫᱷᱟᱱ ᱥᱤᱠᱠᱷᱚᱠ ᱵᱟ ᱥᱩᱱᱤᱞ ᱠᱩᱢᱟᱨ ᱥᱣᱟᱭ ᱛᱟᱹᱠᱤᱱ ᱠᱤᱱ ᱦᱚᱸᱞᱤᱧ ᱢᱮᱥᱟ ᱛᱚᱨᱟᱜ ᱠᱤᱱ ᱛᱟᱦᱮᱸᱫ᱾ ᱛᱚ ᱤᱱᱟᱹ ᱠᱷᱚᱱ ᱜᱮ ᱱᱚᱝᱠᱟ ᱠᱤᱱ ᱨᱚᱲ ᱢᱟᱜᱟᱞ ᱠᱮᱫ ᱞᱤᱧ, ᱟᱭᱳ ᱵᱟᱵᱟ ᱠᱷᱚᱱ ᱮᱦᱚᱵ ᱠᱟᱛᱮᱫ, ᱵᱷᱟᱭ ᱵᱷᱟᱹᱬᱤ ᱠᱷᱚᱱ ᱮᱦᱚᱵ ᱠᱟᱛᱮᱫ, ᱡᱟᱹᱛᱤ ᱫᱷᱚᱨᱚᱢ ᱡᱚᱛᱚ ᱠᱤᱱ ᱢᱮᱱ ᱠᱮᱫ, ᱟᱨ ᱜᱩᱡᱩᱜ ᱦᱟᱹᱨᱤᱡ ᱦᱚᱸᱠᱤᱱ ᱢᱮᱛᱟᱜ ᱞᱤᱧ, ᱟᱨ ᱜᱟᱯᱟ ᱠᱷᱚᱱ, ᱟᱨ ᱜᱟᱯᱟ ᱫᱚ ᱵᱟᱹᱵᱤᱱ ᱛᱟᱦᱮᱸ ᱫᱟᱲᱮᱭᱟᱜ ᱢᱮᱱᱛᱮ ᱦᱚᱸᱠᱤᱱ ᱢᱮᱱ ᱩᱛᱟᱹᱨ ᱞᱤᱫᱤᱧ᱾ ᱛᱚ ᱟᱨ ᱠᱤᱱ ᱢᱮᱛᱟ ᱞᱤᱧ ᱠᱟᱱ, "ᱫᱮᱞᱟ ᱦᱤᱡᱩᱜ ᱵᱤᱱ, ᱵᱟᱠᱷᱟᱱ ᱪᱟᱞᱟᱣ ᱠᱟᱛᱮ ᱞᱤᱧ, ᱟᱹᱞᱤᱧ ᱵᱤᱱ ᱴᱷᱤᱠᱟᱹ ᱞᱤᱧᱟ ᱪᱮᱫ ᱞᱮᱠᱟᱱ ᱦᱚᱲ ᱠᱟᱱᱟᱞᱤᱧ᱾" ᱟᱨ ᱚᱱᱟ ᱫᱚ ᱦᱩᱭᱩᱜ ᱠᱟᱱ BO office ᱠᱷᱚᱱ ᱜᱮ᱾ ᱟᱨᱦᱚᱸ ᱢᱮᱱᱮᱫᱼᱟ ᱠᱤᱱ, ᱯᱮ ᱯᱩᱱ ᱦᱚᱲ ᱠᱚ ᱧᱮᱞᱮᱫ, ᱩᱱᱠᱩ ᱦᱚᱸᱞᱮ ᱵᱤᱪᱟᱹᱨ ᱠᱮᱫ ᱡᱮ ᱱᱩᱭ ᱢᱩᱱᱰᱟᱹ ᱪᱮᱫ ᱞᱮᱠᱟ ᱱᱚᱝᱠᱟᱱᱟᱜ ᱵᱷᱮᱡᱟ ᱟᱠᱟᱫᱼᱟ᱾ ᱛᱚᱵᱮ ᱟᱨᱠᱤᱱ ᱦᱚᱦᱚ ᱟᱹᱞᱤᱧ ᱠᱟᱱᱟ ᱚᱯᱷᱤᱥ ᱛᱮ, ᱛᱚ ᱵᱚᱛᱚᱨ ᱡᱟᱞᱟᱛᱮ ᱟᱹᱞᱤᱧ ᱫᱚ ᱦᱟᱸᱜ ᱞᱤᱧ ᱪᱟᱞᱟᱣ ᱞᱮᱱᱟ ᱤᱭᱟᱹᱛᱮ, DO office. ᱛᱚ DO office ᱨᱮᱱᱟᱜ ᱡᱟᱦᱟᱸ ᱱᱤᱨᱫᱮᱥᱚ ᱠᱨᱚᱢᱮ ᱟᱨ ᱢᱟᱲᱟᱝ ᱥᱮᱱ ᱠᱟᱹᱢᱤ ᱞᱤᱧ ᱢᱟᱲᱟᱝ ᱠᱮᱜᱼᱟ᱾ ᱟᱪᱪᱷᱟ, ᱴᱷᱤᱠ ᱜᱮᱭᱟ ᱜᱚᱢᱠᱮ᱾ ᱟᱫᱚ ᱟᱨ ᱢᱤᱫᱴᱟᱝ ᱛᱮᱦᱮᱧ ᱟᱹᱵᱤᱱ ᱛᱟᱞᱟᱨᱮ ᱠᱩᱠᱞᱤ ᱟᱨ ᱱᱚᱣᱟ ᱦᱚᱸ ᱵᱟᱰᱟᱭ ᱨᱮᱱᱟᱝ ᱢᱤᱫᱴᱟᱝ ᱟᱸᱥ, ᱡᱮ ᱱᱚᱜᱼᱚᱭ ᱱᱤᱛᱚᱜ ᱟᱹᱵᱤᱱ ᱡᱮ ᱱᱚᱜᱼᱚᱭ ᱥᱣᱚᱪᱪᱷᱚ ᱵᱷᱟᱨᱚᱛ ᱚᱵᱷᱤᱡᱟᱱ ᱨᱮᱱᱟᱜ ᱢᱮᱥᱮᱡᱽ ᱡᱮ ᱯᱨᱚᱫᱷᱟᱱ ᱥᱤᱠᱠᱷᱚᱠ ᱵᱤᱱ ᱵᱷᱮᱡᱟ ᱟᱫᱮᱭᱟ, ᱱᱚᱣᱟ ᱢᱮᱱᱛᱮ ᱟᱹᱵᱤᱱ ᱪᱮᱛᱟᱱ ᱨᱮ ᱛᱮᱦᱮᱧ ᱟᱹᱰᱤ ᱞᱮᱠᱟᱱ ᱮᱜᱮᱨ ᱨᱳᱦᱮᱫ, ᱡᱟᱹᱛᱤ ᱥᱟᱶᱛᱟ ᱥᱮᱱ ᱠᱟᱛᱷᱟ ᱪᱟᱞᱟᱣ ᱮᱱᱟ᱾ ᱛᱚ ᱱᱚᱣᱟ ᱟᱹᱣᱨᱤ ᱦᱩᱭᱩᱜ ᱢᱟᱲᱟᱝ, ᱢᱮᱱᱫᱚ ᱥᱣᱚᱪᱪᱷᱚ ᱵᱷᱟᱨᱚᱛ ᱯᱨᱳᱜᱨᱟᱢ ᱨᱮᱱᱟᱜ ᱡᱟᱦᱟᱸ ᱯᱮᱯᱟᱨ ᱠᱚᱴᱤᱝ ᱟᱹᱣᱨᱤ ᱵᱤᱱ ᱵᱷᱮᱡᱟᱭ ᱢᱟᱲᱟᱝ ᱥᱮᱱ, ᱩᱱ ᱵᱮᱲᱟ ᱫᱚ ᱟᱹᱵᱤᱱᱮ ᱡᱟᱹᱛᱤᱭᱟᱹᱨᱤ ᱢᱮᱱᱫᱚ ᱦᱩᱰᱤᱧ ᱡᱟᱹᱛᱤ ᱢᱮᱱᱛᱮ ᱜᱷᱨᱚᱬᱟ ᱢᱚᱱᱳᱵᱷᱟᱵ ᱚᱱᱠᱟ ᱮᱜᱮᱨ ᱨᱳᱦᱮᱫ ᱵᱟᱲᱟ ᱵᱤᱱ ᱛᱟᱦᱮᱱ ᱪᱮ ᱵᱟᱝᱟ? ᱪᱮ ᱱᱤᱛᱚᱜ ᱜᱮ? ᱛᱚᱵᱮ ᱤᱱᱟᱹ ᱢᱟᱲᱟᱝ ᱫᱚ ᱦᱟᱸᱜ ᱚᱱᱠᱟ ᱫᱚ ᱡᱟᱹᱛᱤ ᱫᱚ ᱵᱟᱝᱟ, ᱠᱟᱹᱴᱤᱡ ᱦᱟᱨᱠᱮᱛ ᱞᱤᱧᱟ᱾ ᱛᱚ ᱵᱟᱲᱟᱭ ᱟᱠᱟᱫ ᱞᱮᱭᱟ ᱦᱟᱸᱜ, ᱟᱹᱞᱤᱧ ᱢᱟ ᱧᱩᱛᱩᱢ ᱢᱟ ᱢᱟᱱᱮ ᱢᱩᱨᱢᱩ ᱠᱟᱱᱟ, ᱢᱟᱱᱮ ᱟᱹᱫᱤᱵᱟᱹᱥᱤ ᱫᱚ ᱵᱟᱲᱟᱭ ᱟᱠᱟᱫ ᱞᱮᱭᱟ᱾ ᱛᱚᱵᱮ ᱚᱱᱠᱟ ᱜᱮ ᱦᱟᱨᱠᱮᱛ ᱵᱟᱲᱟ ᱞᱤᱧᱟ᱾ ᱛᱚᱵᱮ ᱱᱚᱝᱠᱟ ᱡᱟᱹᱛᱤ ᱫᱚ ᱦᱟᱸᱜ ᱩᱱᱟᱹᱝ ᱫᱚ ᱵᱟᱭ ᱢᱮᱱ ᱩᱛᱟᱹᱨ ᱞᱮᱭᱟ, ᱛᱚᱵᱮ ᱦᱟᱨᱠᱮᱛ ᱞᱤᱧ ᱛᱟᱦᱮᱸᱫ᱾ ᱛᱚᱵᱮ ᱢᱤᱫ ᱡᱚᱠᱷᱟ ᱦᱟᱨᱠᱮᱛ ᱫᱚ ᱫᱩᱜ ᱞᱤᱧᱟ ᱠᱚ ᱢᱟᱱᱮ ᱚᱸᱰᱮᱱ ᱠᱚ ᱟᱹᱛᱩ ᱦᱚᱲ ᱠᱚᱜᱮ, ᱡᱟᱦᱟᱸ ᱡᱚᱛᱚ ᱢᱮᱥᱟ ᱠᱟᱛᱮ, ᱚᱸᱰᱮ ᱫᱚ ᱦᱟᱸᱜ ᱦᱚᱨᱤᱡᱚᱱ ᱠᱷᱚᱱ, OBC ᱠᱷᱚᱱ, ᱵᱟᱝ ᱵᱟᱢᱲᱮ ᱠᱷᱚᱱ ᱢᱮᱥᱟ ᱠᱟᱛᱮ ᱦᱟᱸᱜ ᱠᱚ ᱫᱩᱜ ᱞᱮᱫ ᱞᱤᱧᱟ᱾ ᱛᱚᱵᱮ ᱚᱱᱟ ᱠᱚ ᱫᱩᱜ ᱠᱮᱫ ᱞᱤᱧ ᱫᱚ, ᱟᱫᱚ ᱚᱱᱟ ᱫᱚ ᱦᱟᱸᱜ ᱟᱹᱞᱤᱧ ᱜᱮ ᱫᱩᱥᱤ ᱠᱮᱫ ᱞᱤᱧᱟ, ᱠᱤᱱᱛᱩ ᱟᱹᱞᱤᱧ ᱫᱚ ᱚᱠᱚᱭ ᱦᱚᱸ ᱵᱟᱹᱞᱤᱧ ᱢᱮᱛᱟᱜ ᱠᱚ ᱛᱟᱦᱮᱸᱫ ᱚᱱᱠᱟ ᱫᱚ᱾ ᱡᱟᱦᱳᱠ, ᱟᱹᱞᱤᱧᱟᱜ ᱡᱟᱦᱟᱸ ᱜᱤᱫᱽᱨᱟᱹ ᱠᱚ ᱯᱟᱲᱦᱟᱣ ᱟᱨ ᱚᱱᱟ ᱥᱟᱶᱛᱮ ᱵᱮᱥ ᱯᱟᱲᱦᱟᱣ ᱯᱟᱞᱮᱫ ᱜᱤᱫᱽᱨᱟᱹ ᱠᱚ ᱵᱩᱡᱷᱟᱹᱣ ᱞᱮᱫ ᱛᱮᱜᱮ ᱟᱠᱚ ᱵᱮᱥ ᱠᱚ ᱠᱩᱥᱤᱭᱟᱜ ᱞᱤᱧᱟ ᱟᱨ ᱟᱹᱛᱩ ᱦᱚᱲ ᱠᱚ ᱠᱩᱥᱤᱭᱟᱜ ᱞᱤᱧᱟ᱾ ᱛᱚᱵᱮ ᱚᱱᱮ ᱟᱹᱛᱩ ᱦᱚᱲ ᱟᱨ ᱜᱤᱫᱽᱨᱟᱹ ᱠᱩᱥᱤ ᱵᱟᱭ ᱥᱟᱦᱟᱣ ᱫᱟᱲᱮᱭᱟᱫᱟ ᱯᱟᱞᱮᱫ, ᱚᱱᱟᱜᱮ ᱫᱤᱱ ᱦᱤᱞᱳᱜ ᱜᱮ ᱚᱱᱟ ᱠᱟᱛᱷᱟᱭ ᱢᱮᱛᱟᱞᱤᱧᱟ, ᱜᱤᱫᱽᱨᱟᱹ ᱠᱚᱵᱤᱱ ᱠᱤᱨᱤᱧᱮᱫ ᱠᱚᱣᱟ᱾ ᱛᱚ ᱟᱹᱞᱤᱧ ᱫᱚ ᱵᱟᱹᱞᱤᱧ ᱠᱤᱨᱤᱧᱮᱫ ᱠᱚᱣᱟ᱾ ᱛᱚᱵᱮ ᱟᱹᱞᱤᱧᱟᱜ ᱡᱟᱦᱟᱸ ᱢᱟᱪᱮᱫ ᱨᱮᱱᱟᱜ ᱫᱟᱭᱤᱛᱛᱚ ᱡᱟᱦᱟᱸ ᱠᱚ ᱮᱢ ᱟᱠᱟᱫ ᱞᱤᱧ, ᱛᱚ ᱟᱹᱞᱤᱧ ᱡᱟᱦᱟᱸ ᱥᱤᱠᱠᱷᱟ ᱞᱤᱧ ᱮᱢ ᱟᱠᱟᱫ, ᱛᱚ ᱟᱹᱞᱤᱧ ᱞᱤᱧ ᱟᱥᱟ ᱠᱮᱫ ᱡᱟᱦᱟᱸ ᱥᱤᱠᱠᱷᱟ ᱞᱤᱧ ᱮᱢ ᱟᱠᱟᱫ ᱠᱚ ᱠᱷᱩᱵ ᱪᱚᱨᱚᱠ ᱠᱟᱛᱮ ᱱᱩᱠᱩ ᱜᱤᱫᱽᱨᱟᱹ ᱠᱚᱞᱤᱧ ᱮᱢᱟ ᱠᱚᱣᱟ, ᱡᱟ ᱵᱷᱚᱵᱤᱥᱥᱚᱛ ᱱᱩᱠᱩ ᱩᱡᱽᱡᱚᱞᱚᱜ ᱛᱟᱠᱚ ᱢᱟ᱾ ᱛᱚᱵᱮ ᱚᱱᱟ ᱞᱮᱠᱟ ᱛᱮᱜᱮ ᱞᱤᱧ ᱪᱮᱥᱴᱟ ᱞᱤᱧ ᱪᱟᱹᱞᱩ ᱞᱮᱫ, ᱠᱤᱱᱛᱩ ᱟᱹᱠᱤᱱ ᱫᱚ ᱩᱞᱴᱟᱹ ᱠᱤᱱ ᱵᱩᱡᱷᱟᱹᱣ ᱠᱮᱫ᱾ ᱛᱚᱵᱮ ᱟᱹᱰᱤ ᱜᱟᱱ ᱠᱤᱱ ᱨᱚᱲ ᱢᱟᱜᱟ ᱞᱮᱫ ᱞᱤᱧᱟ, ᱛᱚᱵᱮ ᱚᱱᱟ ᱦᱚᱸ ᱢᱤᱫ ᱡᱚᱠᱷᱟ ᱠᱚ ᱮᱢᱟᱜ ᱠᱚ ᱛᱟᱦᱮᱸᱫ ᱡᱚᱛᱚ ᱦᱚᱲ, ᱛᱚ ᱫᱟᱭᱤᱛᱛᱚ ᱨᱮ᱾ ᱤᱱᱟᱹ ᱯᱚᱨᱮ ᱟᱨᱦᱚᱸ ᱢᱮᱛᱟᱜ ᱞᱤᱧᱟ, ᱦᱚᱴᱚᱜ ᱢᱟᱜ ᱛᱚᱯᱟᱜ ᱠᱟᱛᱮᱫ ᱤᱧ ᱵᱟᱢ ᱪᱤᱱᱦᱟᱹᱣ ᱠᱟᱫᱤᱧᱟ, ᱚᱲᱟᱜ ᱛᱤᱧ ᱵᱷᱮᱡᱟ ᱜᱚᱫ ᱠᱟᱜ ᱛᱟᱢᱟ᱾ ᱟᱫᱚ ᱜᱚᱢᱠᱮ ᱴᱷᱤᱠ ᱜᱮᱭᱟ, ᱟᱫᱚ ᱧᱮᱞ ᱵᱤᱱ, ᱟᱪᱪᱷᱟ, ᱱᱚᱣᱟ ᱠᱚ ᱱᱚᱜᱼᱚᱭ ᱱᱩᱱᱟᱹᱜ ᱡᱤᱱᱤᱥ, ᱱᱩᱱᱟᱹᱜ ᱢᱤᱫᱴᱟᱝ ᱵᱟᱝ ᱥᱟᱦᱟᱵ ᱞᱮᱠᱟᱱ ᱜᱷᱚᱴᱚᱱᱟ ᱛᱮᱦᱮᱧ ᱟᱹᱵᱤᱱ ᱥᱟᱶᱛᱮ ᱟᱵᱚ ᱥᱟᱱᱛᱟᱲ ᱥᱚᱢᱟᱡᱽ, ᱟᱹᱫᱤᱵᱟᱹᱥᱤ, ST, SC ᱥᱚᱢᱟᱡᱽ ᱨᱮ ᱥᱮᱴᱮᱨᱮᱱᱟ᱾ ᱛᱚ ᱱᱚᱣᱟ ᱠᱚ ᱤᱫᱤ ᱠᱟᱛᱮ ᱟᱹᱵᱤᱱ ᱚᱱᱠᱟ ᱡᱟᱦᱟᱱᱟᱜ ᱪᱮᱫ ᱠᱟᱹᱢᱤ ᱦᱚᱨᱟ, ᱟᱹᱵᱤᱱ ᱫᱟᱨᱟᱭ ᱛᱮ ᱪᱮᱫ ᱠᱟᱹᱢᱤ ᱦᱚᱨᱟ ᱟᱹᱵᱤᱱ ᱵᱤᱱ ᱩᱨᱟᱹᱞ ᱞᱟᱜᱼᱟ? ᱢᱮᱱᱫᱚ ᱪᱮᱫ ᱥᱴᱮᱯ ᱵᱤᱱ ᱤᱫᱤ ᱞᱟᱜᱼᱟ ᱯᱷᱟᱥᱴ ᱴᱟᱭᱤᱢ? ᱥᱴᱮᱯ ᱫᱚᱞᱤᱧ ᱤᱫᱤ ᱞᱮᱜᱼᱟ, ᱰᱤ ᱚᱯᱷᱤᱥ ᱴᱷᱮᱱ ᱞᱤᱧ ᱪᱟᱞᱟᱣ ᱞᱮᱱᱟ, ᱡᱮᱦᱮᱛᱩ ᱵᱤ ᱚ ᱚᱯᱷᱤᱥ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ᱾ ᱛᱚᱵᱮ ᱯᱷᱟᱥᱴ ᱩᱱᱤ ᱞᱤᱧ ᱮᱢᱟ ᱫᱮᱭᱟ, ᱛᱟᱨᱯᱚᱨᱮ ᱥᱯᱤᱰ ᱯᱳᱥᱴ ᱛᱮ ᱵᱤ ᱳ ᱫᱚᱞᱤᱧ ᱵᱷᱮᱡᱟ ᱟᱫᱮᱭᱟ, ᱟᱨ ᱠᱚᱞᱮᱠᱴᱚᱨ ᱞᱤᱧ ᱵᱷᱮᱡᱟ ᱟᱫᱮᱭᱟ, ᱟᱨ ᱠᱚᱢᱤᱥᱚᱱᱟᱨ ᱮᱱᱰ ᱥᱮᱠᱨᱮᱴᱟᱨᱤ ᱩᱱᱠᱩ ᱠᱚᱦᱚᱸ ᱥᱯᱤᱰ ᱯᱳᱥᱴ ᱛᱮᱞᱤᱧ ᱵᱷᱮᱡᱟ ᱟᱫ ᱠᱚᱣᱟ᱾ School and Mass Education Commissioner Secretary ᱩᱱᱠᱤᱱ ᱦᱚᱸᱞᱤᱧ ᱵᱷᱮᱡᱟ ᱟᱫ ᱠᱤᱱ ᱛᱟᱦᱮᱸᱫ᱾ ST SC Development Commissioner and Secretary ᱩᱱᱠᱤᱱ ᱦᱚᱸᱞᱤᱧ ᱵᱷᱮᱡᱟ ᱟᱫ ᱛᱟᱦᱮᱸᱫ ᱢᱮᱞ ᱛᱮ ᱦᱟᱸᱜ, ᱡᱟᱦᱟᱸ ᱰᱚᱠᱩᱢᱮᱱᱴ ᱞᱤᱧ ᱫᱚᱦᱚ ᱟᱠᱟᱫ ᱛᱮᱦᱮᱧ ᱦᱟᱹᱨᱤᱡ ᱦᱚᱸ᱾ ᱤᱱᱟᱹ ᱯᱚᱨᱮ ᱜᱨᱤᱵᱷᱮᱱᱥ ᱥᱮᱞ ᱦᱚᱸ ᱩᱱᱠᱤᱱ ᱦᱚᱸᱞᱤᱧ ᱵᱷᱮᱡᱟ ᱟᱫ ᱠᱤᱱ ᱛᱟᱦᱮᱸᱫ᱾ ᱛᱟᱨᱯᱚᱨᱮ IAC ᱴᱷᱮᱱ ᱞᱤᱧ ᱪᱟᱞᱟᱣ ᱞᱮᱱᱟ, ᱠᱤᱱᱛᱩ ᱩᱱᱠᱤᱱ ᱫᱚ ᱨᱤᱥᱤᱵᱷ ᱫᱚ ᱵᱟᱹᱠᱤᱱ ᱮᱢᱟᱜ ᱞᱤᱧᱟ, ᱡᱚᱛᱚ ᱨᱤᱥᱤᱵᱷ ᱠᱚ ᱮᱢᱟᱜ ᱞᱤᱧᱟ, ᱵᱟᱴ ᱱᱩᱠᱤᱱ ᱫᱚ ᱨᱤᱥᱤᱵᱷ ᱵᱟᱹᱠᱤᱱ ᱮᱢᱟᱜ ᱞᱤᱧᱟ, ᱵᱟᱱᱟᱨ ᱠᱚᱯᱤ ᱠᱤᱱ ᱫᱚᱦᱚ ᱠᱮᱫ, ᱟᱨᱰᱮᱥ ᱠᱤᱱ ᱚᱞ ᱠᱮᱫ ᱛᱮ ᱵᱷᱮᱡᱟ ᱠᱮᱫ ᱞᱤᱧᱟ᱾ ᱛᱚᱵᱮ ᱫᱩᱲᱦᱟᱹ ᱞᱤᱧ ᱪᱟᱞᱟᱣ ᱞᱮᱱᱟ, ᱟᱨᱦᱚᱸ ᱵᱟᱹᱠᱤᱱ ᱦᱟᱛᱟᱣ ᱞᱮᱫ᱾ ᱛᱚᱵᱮ ᱤᱱᱠᱟᱹ ᱤᱱᱠᱟᱹ ᱛᱮᱜᱮ ᱟᱹᱰᱤᱜᱟᱱ ᱚᱥᱩᱵᱤᱫᱷᱟ ᱦᱩᱭ ᱞᱮᱱᱟ᱾ ᱛᱚᱵᱮ ᱚᱱᱟ ᱡᱚ ᱦᱳᱣᱟᱴᱥᱮᱯ ᱛᱮ ᱡᱟᱦᱟᱸ ᱵᱷᱟᱭᱨᱟᱞᱚᱜ ᱠᱟᱱ ᱠᱟᱛᱷᱟ, ᱟᱨ ᱢᱟ ᱵᱟᱠᱚ ᱟᱸᱡᱚᱢᱮᱫ ᱚᱠᱚᱭ ᱦᱚᱸ, OTV ᱞᱤᱧ ᱯᱷᱳᱱᱟᱭ ᱛᱟᱦᱮᱸᱫ, ᱛᱚᱵᱮ ᱩᱱᱠᱤᱱ ᱱᱚᱣᱟ ᱠᱟᱛᱷᱟ ᱠᱤᱱ ᱟᱸᱡᱚᱢ ᱠᱮᱫ ᱠᱷᱟᱱ, ᱟᱹᱫᱤᱵᱟᱹᱥᱤᱭᱟᱜ ᱠᱟᱛᱷᱟ, ᱩᱱᱠᱤᱱ ᱠᱤᱱ ᱱᱟᱠᱚᱪ ᱜᱤᱰᱤ ᱠᱮᱫᱼᱟ᱾ ᱛᱚᱵᱮ ᱟᱹᱰᱤ ᱫᱩᱠ ᱞᱤᱧ ᱟᱴᱠᱟᱨ ᱠᱮᱫᱼᱟ᱾ ᱛᱚᱵᱮ ᱡᱟᱦᱳ, ᱫᱤᱞ ᱫᱟᱲᱮ ᱟᱨ ᱵᱚᱸᱜᱟ ᱵᱩᱨᱩ ᱠᱚ ᱟᱨ ᱟᱭᱳ ᱵᱟᱵᱟ ᱠᱚ ᱡᱚᱦᱟᱨ ᱠᱟᱛᱮ ᱟᱨᱦᱚᱸ ᱢᱟᱲᱟᱝ ᱪᱟᱞᱟᱣ ᱮᱱᱟ, ᱡᱟᱦᱟᱸ ᱢᱤᱫᱴᱤᱡ ᱢᱟᱪᱮᱛ ᱦᱮᱡ ᱠᱟᱛᱮ SP ᱫᱮᱠᱷᱟ ᱠᱮᱫᱮᱭᱟ ᱟᱨ ᱚᱸᱰᱮ ᱡᱚᱛᱚ ᱠᱟᱛᱷᱟ ᱚᱞ ᱠᱟᱛᱮ ᱞᱮ ᱮᱢᱟ ᱫᱮᱭᱟ᱾ ᱛᱟᱨᱯᱚᱨᱮ RDC ᱞᱮ ᱫᱮᱠᱷᱟ ᱠᱮᱫᱮᱭᱟ ᱟᱨ ᱤᱱᱟᱹ ᱯᱚᱨᱮ ᱠᱚᱞᱮᱠᱴᱚᱨ ᱞᱮ ᱫᱮᱠᱷᱟ ᱠᱮᱫᱮᱭᱟ, ᱤᱱᱟᱹ ᱯᱚᱨᱮ DO ᱦᱚᱸ ᱞᱮ ᱫᱮᱠᱷᱟ ᱠᱮᱫᱮᱭᱟ᱾ ᱛᱚᱵᱮ ᱠᱤᱪᱷᱩ ᱫᱤᱱ ᱯᱚᱨ ᱯᱮᱯᱟᱨ ᱨᱮ 4 ᱫᱤᱱ ᱩᱰᱩᱠ ᱞᱮᱱᱟ᱾ ᱛᱚᱵᱮ ᱤᱱᱟᱹ ᱵᱟᱲᱟᱭ ᱠᱟᱛᱮ ᱡᱟᱦᱟᱸ ᱠᱟᱹᱢᱤ ᱫᱚ ᱤᱱᱟᱹᱝ ᱢᱟᱲᱟᱝ ᱠᱟᱱᱟ ᱡᱮ ᱟᱫᱚ ᱠᱚ ᱥᱟᱥᱯᱮᱱᱰ ᱠᱟᱫᱟ ᱢᱮᱱᱛᱮ ᱞᱤᱧ ᱵᱟᱲᱟᱭ ᱟᱠᱟᱫ᱾ ᱟᱨ ᱦᱟᱸᱜ ᱚᱱᱟ ᱠᱚᱦᱚᱸ ᱡᱚᱛᱚ ᱯᱨᱟᱭ ᱚᱱᱛᱮ ᱨᱮᱫᱚ ᱩᱰᱩᱠ ᱞᱮᱱᱟ, ᱛᱚᱵᱮ ᱟᱵᱚᱣᱟᱜ ᱱᱚᱛᱮ ᱵᱟᱝ ᱩᱰᱩᱠ ᱫᱟᱲᱮ ᱟᱠᱟᱫ, ᱫᱩᱠ ᱨᱮᱱᱟᱜ ᱵᱤᱥᱚᱭ᱾ ᱛᱚᱵᱮ ᱡᱟᱦᱳ, ᱤᱱᱟᱹ ᱯᱚᱨᱮ ᱦᱟᱸᱜ ᱡᱟᱦᱳ ᱥᱟᱨᱱᱟ ᱢᱤᱰᱤᱭᱟ ᱥᱟᱞᱟᱜ ᱞᱤᱧ ᱧᱟᱯᱟᱢ ᱞᱮᱱ ᱟᱨ ᱩᱱᱠᱤᱱ ᱥᱟᱞᱟᱜ ᱢᱟᱲᱟᱝ ᱨᱮ ᱢᱤᱫᱴᱤᱡ ᱯᱮ ᱧᱮᱞ ᱟᱠᱟᱫ ᱜᱮ ᱛᱟᱵᱚᱱ ᱦᱟᱸᱜ, ᱱᱩᱠᱤᱱ ᱢᱤᱰᱤᱭᱟ ᱛᱚᱨᱚᱯ ᱠᱤᱱ ᱤᱭᱟᱹ ᱞᱮᱫᱼᱟ᱾ ᱛᱚᱵᱮ ᱛᱮᱦᱮᱧ ᱫᱚ ᱦᱟᱸᱜ ᱟᱞᱮ ᱚᱲᱟᱜ ᱨᱮᱠᱤᱱ ᱦᱮᱡ ᱟᱠᱟᱱ ᱟᱨ ᱱᱚᱣᱟ ᱡᱟᱦᱟᱸ ᱞᱤᱧ ᱢᱮᱱᱮᱫ, ᱱᱚᱣᱟ ᱫᱚ ᱟᱹᱞᱤᱧᱟᱜ ᱯᱩᱨᱟᱹ ᱥᱟᱹᱨᱤ ᱠᱟᱛᱷᱟ ᱠᱟᱱᱟ ᱟᱨ ᱟᱹᱰᱤ ᱫᱩᱠ ᱟᱹᱱᱤᱡ ᱠᱟᱛᱷᱟ ᱠᱟᱱᱟ᱾ ᱛᱚᱵᱮ ᱛᱮᱦᱮᱧ ᱱᱚᱣᱟ ᱡᱤᱱᱤᱥ ᱟᱹᱰᱤ ᱫᱩᱠ ᱞᱤᱧ ᱵᱩᱡᱷᱟᱹᱣᱮᱫᱼᱟ᱾ ᱮᱠᱞᱟ ᱫᱚ ᱵᱟᱹᱞᱤᱧ ᱵᱩᱡᱷᱟᱹᱣᱮᱫ, ᱟᱹᱫᱤᱵᱟᱹᱥᱤ ᱥᱚᱢᱟᱡᱽ ᱵᱚᱠᱚᱞ ᱵᱚᱰᱮᱜ ᱠᱟᱱᱟ᱾ ᱛᱚᱵᱮ ᱟᱹᱰᱤ ᱢᱟᱨᱟᱝ ᱢᱟᱨᱟᱝ ᱦᱚᱲ ᱢᱮᱱᱟᱜ ᱠᱚᱣᱟ, ᱵᱟᱲᱟᱭ ᱫᱚᱞᱤᱧ ᱵᱟᱲᱟᱭ ᱜᱮᱭᱟ᱾ ᱛᱚᱵᱮ ᱪᱮᱫ ᱞᱤᱧ ᱪᱤᱠᱟᱹᱭᱟ, ᱚᱠᱚᱭ ᱴᱷᱮᱱ ᱞᱤᱧ ᱱᱮᱦᱚᱨ ᱞᱮᱱᱟ? ᱛᱚᱵᱮ ᱩᱱᱠᱩ ᱠᱚ ᱡᱟᱦᱟᱸ ᱜᱮ ᱟᱵᱚ ᱢᱟ ᱵᱟᱹᱱᱩᱜ ᱛᱟᱵᱚᱱᱟ ᱴᱤᱵᱷᱤ ᱪᱮᱱᱮᱞ ᱢᱟ, ᱛᱚ ᱩᱲᱤᱭᱟᱹ ᱠᱚᱣᱟᱜ ᱜᱮ ᱢᱮᱱᱟᱜᱼᱟ᱾ ᱛᱚᱵᱮ ᱩᱱᱠᱩ ᱱᱚᱜᱼᱚ ᱱᱚᱝᱠᱟ ᱠᱚ ᱡᱩᱛ ᱠᱮᱫ ᱞᱤᱧ ᱛᱮ ᱵᱟᱹᱞᱤᱧ ᱥᱮᱴᱮᱨ ᱫᱟᱲᱮᱭᱟᱜ ᱠᱟᱱᱟ᱾ ᱛᱚᱵᱮ ᱡᱟᱦᱳ ᱥᱟᱨᱱᱟ ᱢᱤᱰᱤᱭᱟ ᱤᱱᱟᱹᱝ ᱞᱤᱧ ᱠᱩᱥᱤᱜ ᱠᱟᱱᱟ, ᱡᱟᱦᱳ ᱱᱚᱣᱟ ᱠᱟᱛᱷᱟ ᱛᱮᱦᱮᱧ ᱥᱚᱛᱚ ᱥᱚᱛᱚ ᱠᱤᱱ ᱯᱟᱥᱱᱟᱣᱮᱫᱼᱟ ᱢᱮᱱᱛᱮ᱾ ᱟᱪᱪᱷᱟ, ᱴᱷᱤᱠ ᱜᱮᱭᱟ᱾ ᱛᱚᱵᱮ ᱜᱚᱢᱠᱮ, ᱚᱱᱟ ᱢᱟ ᱥᱟᱨᱦᱟᱣ ᱨᱮᱱᱟᱜ ᱠᱟᱛᱷᱟ ᱠᱟᱱ ᱜᱮᱭᱟ, ᱡᱟᱦᱳ᱾ ᱟᱫᱚ ᱴᱷᱤᱠ ᱜᱮᱭᱟ, ᱛᱚᱵᱮ ᱜᱚᱢᱠᱮ, ᱟᱫᱚ ᱟᱹᱞᱤᱧ ᱟᱨ ᱢᱤᱫ ᱠᱟᱛᱷᱟ, ᱟᱨ ᱢᱤᱫ ᱡᱮᱠᱷᱟ ᱟᱹᱵᱤᱱ ᱴᱷᱮᱱ ᱢᱤᱫᱴᱟᱝ ᱠᱩᱠᱞᱤ ᱞᱤᱧ ᱥᱟᱢᱟᱝ ᱟᱹᱵᱤᱱ ᱠᱟᱱᱟ᱾ ᱛᱚ ᱱᱚᱜᱼᱚᱭ ᱟᱹᱵᱤᱱ ᱟᱨ ᱟᱯᱮ ᱨᱮᱱ ᱢᱟᱪᱮᱛ ᱠᱚᱣᱟᱜ ᱜᱚᱲᱚ ᱜᱚᱯᱚᱲᱚ ᱛᱮ ᱡᱟᱦᱟᱸ ᱠᱟᱹᱢᱤ ᱦᱚᱨᱟ ᱯᱮ ᱞᱟᱦᱟ ᱠᱮᱜᱼᱟ, ᱚᱱᱟ ᱫᱟᱨᱟᱭ ᱛᱮ ᱚᱱᱮ ᱯᱮᱯᱟᱨ ᱠᱚᱨᱮ ᱛᱤᱱᱟᱹᱜ ᱜᱟᱱ ᱠᱷᱚᱵᱚᱨ ᱚᱰᱚᱠ ᱮᱱᱟ, ᱮᱢᱟᱱ ᱛᱮᱢᱟᱱ ᱦᱟᱭᱞᱟᱭᱤᱴ ᱵᱟᱲᱟ ᱠᱚᱛᱮ, ᱩᱱᱠᱤᱱ ᱢᱟᱪᱮᱫ ᱛᱤᱠᱤᱱ ᱱᱟᱦᱟᱜ ᱠᱚ ᱡᱟᱦᱟᱸ ᱟᱹᱵᱤᱱ ᱡᱟᱦᱟᱸ ᱠᱚ ᱦᱟᱨᱠᱮᱛᱮᱫ ᱵᱤᱱ ᱛᱟᱦᱮᱱᱟ, ᱡᱟᱦᱟᱸᱭ ᱥᱩᱱᱤᱞ ᱠᱩᱢᱟᱨ ᱥᱣᱟᱭ ᱫᱟᱭᱤᱛᱛᱚ ᱨᱮ ᱢᱮᱱᱟᱜ ᱟᱠᱟᱫᱮ ᱢᱟᱨᱟᱝ ᱢᱟᱪᱮᱫ, ᱩᱱᱤ ᱠᱚ ᱥᱟᱥᱯᱮᱱᱰ ᱠᱮᱫᱮᱭᱟ᱾ ᱛᱚ ᱩᱱᱤ ᱠᱚ ᱥᱟᱥᱯᱮᱱᱰ ᱠᱮᱫᱮ ᱯᱚᱨᱮᱛᱮ ᱟᱹᱵᱤᱱ ᱱᱤᱛᱚᱜ ᱱᱚᱣᱟ ᱯᱤᱨᱤᱭᱳᱰ ᱨᱮ ᱟᱹᱵᱤᱱ ᱯᱨᱚᱥᱟᱥᱚᱱ ᱴᱷᱮᱱ ᱚᱱᱠᱟᱱ ᱪᱮᱫ ᱟᱨ ᱜᱚᱲᱚ ᱵᱤᱱ ᱟᱥᱚᱜ ᱠᱟᱱᱟ? ᱡᱟᱦᱟᱱᱟᱜ ᱟᱹᱵᱤᱱ ᱵᱤᱱ ᱢᱮᱱᱟ? ᱱᱤᱛᱚᱜ ᱫᱚ ᱦᱟᱸᱜ ᱟᱫᱚ ᱯᱨᱚᱥᱟᱥᱚᱱᱤᱠ ᱴᱷᱮᱱ ᱫᱚ ᱤᱱᱟᱹᱝ ᱟᱥᱚᱜ ᱠᱟᱱᱟᱞᱤᱧ᱾ ᱛᱚ ᱱᱤᱛᱚᱜ ᱡᱤᱵᱚᱱ ᱯᱨᱚᱛᱤ ᱟᱹᱰᱤ ᱵᱤᱯᱚᱫ ᱞᱤᱧ ᱵᱩᱡᱷᱟᱹᱣᱮᱫᱼᱟ᱾ ᱛᱚᱵᱮ ᱚᱱᱟ ᱠᱷᱟᱹᱛᱤᱨ ᱯᱨᱚᱛᱷᱚᱢ ᱫᱚ ᱦᱟᱸᱜ ᱟᱥᱟᱜ ᱠᱟᱱᱟᱞᱤᱧ, ᱟᱫᱚ ᱚᱸᱰᱮ ᱫᱚ ᱵᱟᱝ ᱥᱟᱦᱟᱥ ᱠᱟᱛᱮ ᱵᱟᱹᱞᱤᱧ ᱠᱞᱟᱥ ᱫᱟᱲᱮᱭᱟᱜᱼᱟ, ᱡᱟᱦᱟᱸ ᱵᱟᱝ, ᱚᱱᱟ ᱠᱷᱟᱹᱛᱤᱨ ᱜᱮ ᱟᱹᱞᱤᱧ ᱞᱤᱧ ᱢᱮᱱᱮᱫᱼᱟ ᱟᱫᱚ ᱢᱚᱭᱩᱨᱵᱷᱚᱸᱡᱽ ᱰᱤᱥᱴᱤᱠ ᱛᱮᱞᱤᱧ ᱦᱤᱡᱩᱜᱼᱟ, ᱪᱮᱫᱟᱜ ᱥᱮ ᱰᱤᱥᱴᱤᱠ ᱠᱷᱟᱹᱯᱟᱹᱨᱤᱭᱟᱹᱣ ᱠᱟᱱ᱾ ᱟᱨ ᱱᱤᱛᱚᱜ ᱢᱤᱫᱴᱤᱡ ᱚᱱᱠᱟᱱ ᱠᱟᱛᱷᱟ, ᱱᱤᱛᱚᱜ ᱯᱩᱞᱤᱥ ᱠᱚ ᱯᱷᱳᱱ ᱟᱹᱞᱤᱧ ᱠᱟᱱᱟ ᱡᱮ ᱟᱹᱞᱤᱧ ᱵᱤᱨᱩᱫᱽ ᱨᱮ ᱢᱤᱫᱴᱤᱡ ᱟᱨᱦᱚᱸ ᱠᱮᱥ ᱦᱩᱭ ᱠᱟᱱᱟ᱾ ᱛᱚᱵᱮ ᱠᱩᱞᱤ ᱠᱮᱫ ᱠᱚᱣᱟᱞᱤᱧ, ᱠᱮᱥ ᱪᱮᱫ ᱠᱮᱥ? ᱛᱚᱵᱮ ᱚᱱᱟ ᱠᱮᱥ ᱫᱚ ᱟᱹᱞᱤᱧ ᱦᱚᱸ ᱟᱨᱦᱚᱸ ᱦᱳᱣᱟᱴᱥᱮᱯ ᱢᱳᱵᱟᱭᱤᱞ ᱛᱮᱞᱤᱧ ᱨᱮᱠᱚᱨᱰᱤᱝ ᱫᱚᱦᱚ ᱟᱠᱟᱫᱼᱟ, ᱡᱮ ᱟᱹᱠᱤᱱ ᱠᱤᱱ ᱢᱮᱱᱮᱫ ᱡᱮ ᱟᱹᱵᱤᱱᱟᱜ ᱠᱮᱥ ᱢᱟ RDC ᱦᱟᱛᱟᱣ ᱠᱟᱛᱮ ᱚᱱᱟᱭ ᱛᱚᱫᱚᱱᱛᱚ ᱠᱮᱜᱼᱟ, ᱟᱨ ᱟᱹᱵᱤᱱ ᱵᱤᱨᱩᱫᱽ ᱨᱮ ᱢᱤᱫᱴᱤᱡ ᱡᱟᱦᱟᱸ ᱞᱮᱰᱤᱡᱽ ᱠᱮᱥ ᱢᱮᱱᱟᱜᱼᱟ, ᱩᱱᱠᱤᱱ ᱫᱚ ᱦᱟᱸᱜ ᱥᱩᱱᱤᱞ ᱠᱩᱢᱟᱨᱤ ᱥᱣᱟᱭ ᱵᱟᱹᱦᱩ ᱛᱟᱭ᱾ ᱟᱫᱚ ᱚᱸᱰᱮ ᱠᱤᱱ ᱢᱮᱱᱟ ᱪᱮᱫ ᱠᱮᱥ? ᱛᱚᱵᱮ ᱚᱸᱰᱮ ᱠᱩᱞᱤ ᱨᱮᱠᱤᱱ ᱫᱚᱦᱚ ᱞᱮᱫ, ᱟᱹᱠᱤᱱ ᱠᱤᱱ ᱢᱮᱱ ᱠᱮᱜᱼᱟ ᱡᱮ ᱞᱮᱰᱤᱡᱽ ᱠᱮᱥ ᱫᱚ ᱦᱩᱭ ᱞᱮᱱ ᱯᱷᱟᱭᱱᱟᱞ, ᱠᱤᱪᱷᱩ ᱯᱨᱚᱢᱟᱬ ᱫᱚᱨᱠᱟᱨ ᱱᱮᱭ᱾ ᱟᱫᱚ ᱚᱱᱠᱟᱱ ᱠᱟᱛᱷᱟ ᱡᱩᱫᱤ ᱠᱤᱱ ᱢᱮᱱ ᱩᱛᱟᱹᱨᱮᱜᱼᱟ, ᱟᱹᱞᱤᱧ ᱟᱹᱰᱤ ᱵᱚᱛᱚᱨ ᱞᱤᱧ ᱵᱩᱡᱷᱟᱹᱣᱮᱫ᱾ ᱛᱚᱵᱮ ᱚᱠᱟ ᱞᱮᱠᱟᱨᱮ ᱟᱨ ᱟᱵᱚ ᱠᱚᱨᱮᱱ ᱡᱟᱦᱟᱸ ᱱᱤᱛᱚᱜ ᱢᱚᱭᱩᱨᱵᱷᱚᱸᱡᱽ ᱰᱤᱥᱴᱤᱠ ᱨᱮᱱ ᱡᱟᱦᱟᱸ ᱯᱨᱚᱥᱟᱥᱚᱱᱤᱠ ᱢᱮᱱᱟᱜ ᱠᱚ, ᱩᱱᱠᱩ ᱠᱚᱴᱷᱮᱱ ᱞᱤᱧ ᱱᱮᱦᱚᱨᱚᱜ ᱠᱟᱱ, ᱛᱚᱵᱮ ᱪᱮᱫ ᱞᱮᱠᱟᱨᱮ ᱱᱚᱣᱟ ᱚᱥᱩᱵᱤᱫᱷᱟ ᱠᱚ ᱥᱟᱺᱜᱤᱧ ᱠᱟᱜ ᱛᱟᱹᱞᱤᱧ ᱠᱷᱟᱱ ᱟᱹᱰᱤ ᱡᱳᱨ ᱞᱤᱧ ᱠᱩᱥᱤ ᱠᱚᱜᱼᱟ᱾ ᱦᱳᱭ, ᱟᱫᱚ ᱜᱚᱢᱠᱮ, ᱟᱨ ᱢᱤᱫ ᱡᱮᱠᱷᱟ ᱞᱮᱠᱟᱛᱮ ᱛᱮᱦᱮᱧ ᱟᱹᱞᱤᱧ ᱟᱹᱵᱤᱱ ᱴᱷᱮᱱ ᱱᱚᱣᱟ ᱢᱩᱪᱟᱹᱫ ᱠᱩᱠᱞᱤ ᱞᱮᱠᱟᱛᱮ ᱞᱤᱧ ᱫᱚᱦᱚᱭᱟ᱾ ᱢᱮᱱᱫᱚ ᱱᱚᱜᱼᱚᱭ ᱱᱚᱣᱟ ᱜᱷᱚᱴᱚᱱᱟ ᱠᱚ ᱢᱮᱱᱫᱚ ᱟᱸᱡᱚᱢ ᱞᱮᱠᱷᱟᱱ ᱢᱤᱫᱴᱟᱝ ᱵᱩᱨᱩᱢ ᱟᱠᱟᱱ ᱵᱤᱧ ᱦᱚᱸ ᱵᱤᱥᱠᱟᱹᱞᱚᱜᱼᱟᱭ, ᱡᱟᱦᱟᱸ ᱡᱤᱱᱤᱥ ᱛᱮᱦᱮᱧ ᱟᱹᱵᱤᱱ ᱪᱮᱛᱟᱱ ᱨᱮ ᱱᱚᱣᱟ ᱠᱟᱹᱢᱤ ᱦᱚᱨᱟ ᱦᱩᱭᱮᱱᱟ᱾ ᱛᱚ ᱱᱚᱣᱟ ᱵᱟᱝ ᱥᱟᱦᱟᱣ ᱞᱮᱠᱟᱱ ᱠᱟᱹᱢᱤ ᱦᱚᱨᱟ ᱛᱮᱦᱮᱧ ᱟᱹᱵᱤᱱ ᱛᱩᱞᱩᱡ ᱦᱩᱭᱮᱱ ᱨᱮᱦᱚᱸ, ᱛᱮᱦᱮᱧ ᱟᱵᱚ ᱥᱚᱢᱟᱡᱽ ᱮ ᱛᱷᱤᱨ ᱟᱠᱟᱱ ᱜᱮᱭᱟ᱾ ᱚᱱᱠᱟᱱ ᱴᱷᱟᱥ ᱠᱟᱫᱟᱢ ᱟᱹᱣᱨᱤ ᱧᱮᱞᱚᱜᱼᱟ ᱱᱤᱛ ᱫᱷᱟᱹᱨᱤᱡ ᱛᱮ ᱱᱚᱣᱟ ᱨᱮᱱᱟᱝ ᱚᱱᱠᱟᱱ ᱡᱟᱦᱟᱱᱟᱜ ᱠᱟᱹᱢᱤ ᱦᱚᱨᱟ ᱠᱚ᱾ ᱛᱚ ᱱᱚᱣᱟ ᱠᱚ ᱤᱫᱤ ᱠᱟᱛᱮᱱ ᱟᱹᱵᱤᱱ ᱚᱱᱠᱟ ᱟᱵᱚ ᱥᱚᱢᱟᱡᱽ ᱨᱤᱱ ᱦᱚᱲ ᱠᱚ, ᱟᱵᱚ ST SC ᱥᱚᱢᱟᱡᱽ ᱨᱤᱱ ᱦᱚᱲ ᱠᱚ ᱛᱮᱦᱮᱧ ᱱᱚᱣᱟ ᱥᱟᱨᱱᱟ ᱢᱤᱰᱤᱭᱟ ᱪᱮᱱᱮᱞ ᱞᱮᱠᱟᱛᱮ ᱟᱹᱵᱤᱱ ᱚᱱᱠᱟᱱ ᱡᱟᱦᱟᱱᱟᱜ ᱪᱮᱫ ᱠᱷᱟᱥ ᱥᱟᱸᱫᱮᱥ ᱮᱢ ᱥᱟᱱᱟ ᱵᱤᱱᱟ ᱡᱮ ᱱᱚᱜᱼᱚᱭ ᱱᱚᱝᱠᱟ ᱛᱮᱦᱮᱧ ᱥᱟᱫᱷᱟᱨᱚᱱ ᱡᱚᱱᱛᱟ ᱢᱟ ᱟᱞᱟᱜᱽ ᱠᱟᱛᱷᱟ ᱠᱟᱱᱟ, ᱢᱤᱫᱴᱤᱡ ᱯᱨᱚᱥᱟᱥᱚᱱᱤᱠ ᱦᱚᱲ ᱡᱟᱦᱟᱸᱭ ᱴᱤᱪᱟᱨ, ᱢᱟᱪᱮᱫ, ᱡᱟᱦᱟᱸᱭ ᱫᱚ ᱢᱤᱫᱴᱟᱝ ᱜᱤᱫᱽᱨᱟᱹ ᱵᱷᱚᱵᱤᱥᱥᱚᱛ, ᱫᱤᱥᱚᱢ ᱨᱮᱱᱟᱜ ᱵᱷᱚᱵᱤᱥᱥᱚᱛ ᱟᱡ ᱮ ᱛᱩᱞᱟᱹ ᱯᱟᱹᱭᱞᱟᱹᱭᱮᱜᱼᱟ, ᱩᱱᱤ ᱞᱮᱠᱟᱱ ᱦᱚᱲ ᱦᱚᱸ ᱛᱮᱦᱮᱧ ᱚᱥᱚᱢᱢᱟᱱ, ᱩᱱᱤ ᱦᱚᱸ ᱥᱚᱱᱢᱟᱱ ᱵᱟᱭ ᱧᱟᱢᱮᱜᱼᱟ᱾ ᱛᱚ ᱛᱤᱱᱟᱹᱜ ᱟᱵᱚ ᱞᱟᱛᱟᱨ ᱯᱟᱦᱪᱩ ᱨᱮ ᱢᱮᱱᱟᱜ ᱟᱠᱟᱫ ᱵᱚᱱᱟ᱾ ᱛᱚ ᱱᱚᱣᱟ ᱤᱫᱤ ᱠᱟᱛᱮ ᱟᱹᱵᱤᱱ ᱪᱮᱫ ᱚᱱᱠᱟᱱ ᱠᱷᱟᱥ ᱥᱟᱸᱫᱮᱥ ᱛᱮᱦᱮᱧ ᱟᱵᱚ ᱥᱚᱢᱟᱡᱽ ᱨᱮᱱ ᱦᱚᱲ ᱟᱹᱵᱤᱱ ᱮᱢ ᱥᱟᱱᱟ ᱵᱤᱱᱟ? ᱛᱚ ᱛᱮᱦᱮᱧ ᱱᱚᱝᱠᱟᱱ ᱫᱩᱠ ᱵᱮᱲᱟ ᱨᱮ ᱢᱤᱫᱴᱤᱡ ᱥᱚᱱᱫᱮᱥ ᱟᱵᱚ ᱡᱟᱹᱛᱤ ᱵᱷᱟᱭ ᱠᱚ ᱡᱚᱛᱚ ᱞᱤᱧ ᱞᱟᱹᱭ ᱥᱟᱰᱮᱭᱟᱠᱚᱣᱟ᱾ ᱛᱚ ᱡᱟᱱᱟᱢ ᱞᱤᱫᱤᱧᱟ ᱟᱭᱳ, ᱛᱚᱵᱮ ᱡᱟᱱᱟᱢ ᱟᱭᱳᱭ ᱨᱚᱲ ᱢᱟᱜᱟᱞ ᱠᱮᱫᱮᱭᱟ, ᱛᱚᱵᱮ ᱚᱱᱟ ᱞᱟᱜᱟᱫ ᱡᱩᱫᱤ ᱵᱟᱹᱞᱤᱧ ᱛᱤᱸᱜᱩᱱᱟ, ᱛᱚᱵᱮ ᱦᱚᱯᱚᱱ ᱞᱮᱠᱟ ᱨᱮᱦᱚᱸ ᱵᱟᱹᱞᱤᱧ ᱦᱤᱥᱟᱹᱵᱚᱜ ᱠᱟᱱᱟ᱾ ᱛᱚᱵᱮ ᱡᱟᱹᱛᱤ ᱞᱮᱠᱟᱭ ᱨᱚᱲ ᱢᱟᱜᱟᱞ ᱟᱠᱟᱫ, ᱛᱚᱵᱮ ᱡᱚᱛᱚ ᱡᱟᱹᱛᱤ ᱵᱷᱟᱭ ᱜᱤᱧ ᱨᱤᱠᱩᱭᱮᱥᱴ, ᱛᱚᱵᱮ ᱤᱧᱟᱹᱜ ᱢᱟ ᱡᱟᱦᱟᱸ ᱦᱩᱭ ᱠᱟᱱ, ᱛᱚᱵᱮ ᱡᱟᱹᱛᱤ ᱢᱟ ᱦᱟᱸᱜ ᱡᱚᱛᱚ ᱦᱚᱲᱟᱜ ᱠᱟᱱ ᱜᱮ᱾ ᱛᱚ ᱡᱟᱱᱟᱢ ᱟᱭᱳ ᱡᱟᱱᱟᱢ ᱵᱚᱱ, ᱟᱨ ᱟᱵᱚ ᱡᱟᱹᱛᱤ ᱫᱚ ᱡᱟᱦᱟᱸ ᱡᱚᱥᱳᱫᱟ ᱟᱭᱳ ᱞᱮᱠᱟᱭ ᱛᱤᱸᱜᱩ ᱟᱠᱟᱱ, ᱵᱟᱝ ᱩᱱᱤ ᱡᱟᱦᱟᱸ ᱠᱟᱥᱴ ᱠᱷᱟᱹᱛᱤᱨ ᱜᱮ ᱛᱮᱦᱮᱧ ᱵᱚᱱ ᱚᱞ ᱯᱟᱲᱦᱟᱣ ᱟᱠᱟᱱ ᱛᱮ ᱛᱮᱦᱮᱧ ᱱᱩᱱᱟᱹᱜ ᱢᱟᱲᱟᱝ ᱵᱚᱱ ᱪᱟᱞᱟᱣ ᱫᱟᱲᱮ ᱟᱠᱟᱫ᱾ ᱛᱚ ᱟᱵᱚᱨᱮᱱ ᱡᱟᱦᱟᱸ ᱜᱮ ᱢᱟᱨᱟᱝ ᱢᱟᱨᱟᱝ ᱦᱚᱲ ᱵᱟ MLA, MP, ᱡᱟᱦᱟᱸ ᱜᱮ ᱚᱱᱠᱟᱱ ᱢᱟᱨᱟᱝ ᱦᱚᱲ ᱠᱚ ᱢᱮᱱᱟᱜ ᱠᱚᱣᱟ ᱟᱹᱫᱤᱵᱟᱹᱥᱤ ᱨᱮᱱ, ᱟᱨ ᱢᱚᱭᱩᱨᱵᱷᱚᱸᱡᱽ ᱨᱮᱱ ᱠᱚᱞᱮᱠᱴᱚᱨ ᱦᱚᱸᱞᱤᱧ ᱱᱚᱣᱟ ᱱᱮᱦᱚᱨᱚᱜ ᱟᱹᱞᱤᱧ ᱩᱱᱠᱤᱱ ᱴᱷᱮᱱ ᱡᱮ ᱢᱚᱭᱩᱨᱵᱷᱚᱸᱡᱽ ᱰᱤᱥᱴᱨᱤᱠᱴ ᱥᱟᱞᱟᱜ ᱛᱮ ᱡᱟᱹᱛᱤ ᱫᱷᱚᱨᱚᱢ ᱡᱚᱛᱚ ᱨᱚᱲ ᱢᱟᱜᱟᱞ ᱠᱮᱫ, ᱟᱨ ᱱᱤᱛᱚᱜ ᱚᱸᱰᱮ ᱛᱟᱦᱮᱸ ᱞᱟᱜᱟᱫ ᱱᱟᱥᱮᱱᱟᱜ ᱦᱚᱸ ᱵᱮᱥ ᱵᱟᱹᱞᱤᱧ ᱵᱩᱡᱷᱟᱹᱣᱮᱫᱼᱟ᱾ ᱟᱨ ᱢᱚᱭᱩᱨᱵᱷᱚᱸᱡᱽ ᱰᱤᱥᱴᱨᱤᱠᱴ ᱞᱤᱧ ᱦᱤᱡᱩᱜ ᱞᱟᱜᱟᱫ ᱟᱹᱰᱤ ᱡᱳᱨ ᱞᱤᱧ ᱟᱥᱟᱜ ᱠᱟᱱᱟ᱾ ᱟᱨ ᱡᱟᱹᱛᱤ ᱵᱷᱟᱹᱭ ᱠᱚ ᱤᱱᱟᱹ ᱞᱤᱧ ᱨᱤᱠᱩᱭᱮᱥᱴ ᱠᱚᱣᱟ, ᱟᱵᱚ ᱫᱷᱚᱨᱢᱚ ᱱᱤᱨᱚᱯᱮᱠᱠᱷᱚ ᱨᱟᱥᱴᱨᱚ ᱨᱮ ᱵᱷᱮᱫᱚᱵᱷᱟᱵᱚ ᱥᱩᱱᱭᱚ ᱡᱟᱭᱜᱟ ᱨᱮ ᱪᱮᱫ ᱞᱮᱠᱟ ᱨᱮ ᱱᱚᱝᱠᱟ ᱟᱵᱚ ᱟᱹᱫᱤᱵᱟᱹᱥᱤ ᱠᱚ ᱨᱚᱲ ᱢᱟᱜᱟᱞᱮᱫ ᱵᱚᱱᱟ? ᱛᱚ ᱥᱟᱹᱨᱤ ᱠᱟᱛᱷᱟ ᱞᱟᱹᱭ ᱞᱮᱠᱷᱟᱱ ᱯᱚᱥᱩ ᱯᱚᱠᱷᱤᱭᱟᱜ ᱦᱚᱸ ᱱᱤᱛᱚᱜ ᱪᱮᱱᱮᱞ ᱨᱮ ᱩᱰᱩᱠ ᱟᱠᱟᱱ, ᱠᱤᱱᱛᱩ ᱟᱵᱚ ᱟᱹᱫᱤᱵᱟᱹᱥᱤᱭᱟᱜ ᱠᱷᱟᱱ ᱫᱚ ᱪᱤᱠᱟᱹᱛᱮ ᱚᱥᱩᱵᱤᱫᱷᱟ ᱵᱮᱲᱟ ᱨᱮᱦᱚᱸ ᱱᱩᱠᱩ ᱢᱤᱰᱤᱭᱟ ᱡᱟᱦᱟᱸ ᱠᱚ ᱨᱮᱠᱚᱨᱰᱤᱝ ᱞᱮᱜᱼᱟ ᱦᱟᱭᱠᱳᱨᱴ ᱴᱷᱮᱱ, ᱡᱚᱛᱚ ᱱᱤᱭᱩᱡᱽ ᱪᱮᱱᱮᱞ ᱠᱚ ᱛᱟᱦᱮᱸ ᱞᱮᱱᱟ, OTV, ETV, Kalinga TV ᱡᱟᱦᱟᱸᱭ ᱵᱚᱫᱚᱞ ᱟᱠᱟᱱ, ᱛᱟᱨᱯᱚᱨᱮ ᱱᱚᱠᱷᱮᱛᱨᱚ ᱴᱤᱵᱷᱤ ᱟᱨ ᱠᱚᱱᱚᱠ ᱴᱤᱵᱷᱤ, ᱡᱚᱛᱚ ᱜᱮᱠᱚ ᱛᱟᱦᱮᱸ ᱠᱟᱱᱟ᱾ ᱠᱤᱱᱛᱩ ᱡᱮᱦᱮᱛᱩ ᱟᱹᱫᱤᱵᱟᱹᱥᱤ ᱞᱮᱠᱟᱱ ᱢᱟᱢᱞᱟ ᱠᱟᱱᱛᱮ ᱡᱟᱹᱦᱩ ᱵᱟᱝᱠᱚ ᱩᱫᱩᱜ ᱥᱚᱫᱚᱨ ᱞᱮᱜᱼᱟ᱾ ᱟᱫᱚ ᱫᱩᱠ ᱞᱤᱧ ᱵᱩᱡᱷᱟᱹᱣᱟ, ᱛᱮᱦᱮᱧ ᱱᱩᱠᱤᱱ ᱥᱟᱨᱱᱟ ᱢᱤᱰᱤᱭᱟ ᱚᱲᱟᱜ ᱨᱮ ᱦᱮᱡ ᱠᱟᱛᱮ ᱱᱚᱣᱟ ᱠᱟᱛᱷᱟ ᱠᱤᱱ ᱠᱩᱞᱤ ᱥᱚᱫᱚᱨ ᱠᱮᱫ ᱞᱤᱧᱟ ᱟᱨ ᱟᱹᱞᱤᱧᱟᱜ ᱫᱩᱠ ᱠᱟᱛᱷᱟ ᱞᱤᱧ ᱯᱚᱴᱮᱞ ᱠᱮᱜᱼᱟ᱾ ᱛᱚᱵᱮ ᱢᱩᱪᱟᱹᱫ ᱨᱮ ᱟᱹᱰᱤ ᱟᱹᱰᱤ ᱞᱤᱧ ᱥᱟᱨᱦᱟᱣ ᱠᱤᱱᱟ ᱥᱟᱨᱱᱟ ᱢᱤᱰᱤᱭᱟ, ᱟᱹᱞᱤᱧᱟᱜ ᱫᱩᱠ ᱵᱮᱲᱟ ᱨᱮ ᱡᱟᱹᱦᱩ ᱱᱚᱣᱟ ᱠᱟᱛᱷᱟ ᱠᱤᱱ ᱜᱚᱜ ᱥᱚᱫᱚᱨᱮᱫ ᱛᱮ ᱛᱤᱧᱟ᱾ ᱟᱨ ᱱᱚᱣᱟ ᱫᱚ ᱦᱟᱸᱜ ᱤᱧ ᱞᱮᱠᱟ ᱫᱚ ᱵᱟᱹᱧ ᱵᱩᱡᱷᱟᱹᱣᱮᱫ, ᱡᱟᱹᱛᱤ ᱫᱷᱚᱨᱚᱢ ᱟᱹᱛᱩ ᱜᱤᱰᱤᱜ ᱠᱟᱱᱟ᱾ ᱟᱨ ᱟᱵᱚ ᱫᱚᱠᱚ ᱢᱮᱛᱟ ᱵᱚᱱᱟ ᱡᱩᱢᱤᱫ ᱠᱷᱮᱨᱣᱟᱲ, ᱛᱚᱵᱮ ᱡᱩᱢᱤᱫ ᱠᱷᱮᱨᱣᱟᱲ ᱡᱟᱹᱛᱤ ᱫᱚᱵᱚᱱ ᱫᱚᱦᱚᱭ ᱜᱮᱭᱟ ᱟᱨ ᱡᱩᱢᱤᱫᱚᱜᱼᱟ ᱵᱚᱱ ᱟᱨ ᱱᱚᱣᱟ ᱡᱟᱹᱛᱤ ᱨᱮᱱᱟᱜ ᱠᱚᱲᱚᱝᱠᱤ ᱫᱚᱵᱚᱱ ᱟᱹᱨᱩᱵ ᱯᱷᱟᱨᱪᱟᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱟᱯᱚᱨᱮ ᱟᱨ ᱢᱤᱫᱴᱟᱝ ᱟᱹᱵᱤᱱ ᱞᱟᱹᱜᱤᱫ ᱛᱮ, ᱢᱮᱱᱫᱚ ᱟᱵᱚ ᱥᱚᱢᱟᱡᱽ ᱞᱟᱹᱜᱤᱫ ᱛᱮ, ᱱᱚᱣᱟ ᱤᱫᱤ ᱠᱟᱛᱮᱱ ᱥᱮᱸᱜᱮᱞ ᱚᱵᱷᱤᱡᱟᱱ ᱨᱮᱱ ᱯᱨᱚᱛᱤᱱᱤᱫᱷᱤ ᱟᱹᱞᱤᱧ ᱴᱷᱮᱱ ᱟᱠᱚᱣᱟᱜ ᱯᱷᱳᱱ ᱦᱮᱡ ᱞᱮᱱᱟ ᱛᱟᱦᱮᱸᱫ᱾ ᱟᱫᱚ ᱩᱱᱠᱩ ᱠᱚ ᱟᱹᱵᱤᱱᱟᱜ ᱠᱚ ᱠᱩᱞᱤᱭᱮᱫ ᱞᱤᱧ ᱛᱟᱦᱮᱱ, ᱟᱫᱚᱞᱤᱧ ᱞᱟᱹᱭᱟᱫ ᱠᱚᱣᱟ᱾ ᱟᱫᱚ ᱩᱱᱠᱩ ᱠᱚ ᱢᱮᱱᱮᱫᱼᱟ ᱡᱮ ᱵᱟᱝᱢᱟ ᱛᱮᱦᱮᱧ ᱥᱩᱨᱚᱡᱽ ᱢᱚᱝᱜᱚᱞ ᱢᱩᱨᱢᱩ ᱛᱟᱹᱠᱤᱱᱟᱜ ᱟᱹᱠᱤᱱ ᱪᱮᱛᱟᱱ ᱨᱮ ᱡᱟᱦᱟᱱᱟᱜ ᱜᱷᱚᱴᱚᱱᱟ ᱜᱷᱚᱴᱟᱣ ᱟᱠᱟᱱᱟ᱾ ᱱᱚᱣᱟ ᱫᱚ ᱦᱩᱭ ᱫᱟᱲᱮᱭᱟᱜᱼᱟ, ᱚᱠᱚᱭᱮ ᱩᱭᱦᱟᱹᱨᱟ ᱟᱡᱟᱜ ᱪᱟᱹᱠᱨᱤ ᱜᱮ ᱚᱥᱩᱵᱤᱫᱷᱟ ᱟᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱥᱚᱢᱟᱡᱽ ᱚᱯᱚᱢᱟᱱ ᱟᱠᱟᱱᱟ᱾ ᱟᱫᱚ ᱱᱚᱣᱟ ᱤᱫᱤ ᱠᱟᱛᱮᱱ ᱩᱱᱠᱩ ᱨᱮᱱ ᱡᱟᱦᱟᱸ ᱳᱰᱤᱥᱟ ᱯᱨᱚᱫᱮᱥ ᱨᱤᱱᱤᱡ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱡᱳᱡᱚᱠ, ᱡᱟᱦᱟᱸᱭ ᱫᱚ ᱱᱟᱦᱟᱜ ᱱᱚᱨᱮᱱᱫᱨᱚ ᱦᱮᱢᱵᱨᱚᱢ, ᱟᱫᱚ ᱟᱹᱠᱤᱱᱟᱜ ᱯᱷᱳᱱ ᱠᱚᱞ ᱥᱮᱴᱮᱨ ᱞᱮᱱ ᱛᱟᱦᱮᱸᱫ ᱟᱨ ᱠᱤᱱ ᱢᱮᱱᱮᱫᱼᱟ, ᱮᱱᱤᱦᱟᱣ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱨᱟ ᱵᱮᱲᱟ ᱟᱡ ᱮ ᱪᱮᱥᱴᱟᱭᱮᱫᱼᱟ ᱟᱨ ᱩᱥᱟᱹᱨᱟ ᱜᱮ ᱠᱚᱴᱚᱠ ᱰᱤᱥᱴᱨᱤᱠᱴ ᱠᱷᱚᱱ ᱢᱚᱭᱩᱨᱵᱷᱚᱸᱡᱽ ᱰᱤᱥᱴᱨᱤᱠᱴ ᱛᱮ ᱱᱚᱰᱮ ᱟᱹᱜᱩ ᱞᱟᱹᱜᱤᱫ ᱛᱮ᱾ ᱡᱟᱦᱟᱱᱟᱜ ᱱᱤᱛᱚᱜ ᱥᱟᱨᱱᱟ ᱢᱤᱰᱤᱭᱟ ᱛᱮ ᱠᱷᱚᱵᱚᱨ ᱥᱮᱴᱮᱨ ᱟᱠᱟᱱᱟ, ᱚᱱᱟ ᱯᱚᱨᱮ ᱟᱨ ᱮᱴᱟᱜ ᱟᱭᱢᱟ ᱥᱚᱝᱜᱚᱴᱷᱚᱱ ᱠᱚᱣᱟᱜ ᱦᱟᱯᱮ ᱟᱹᱣᱨᱤ ᱧᱮᱞᱚᱜᱚᱜᱼᱟ ᱪᱮᱫ ᱪᱤᱠᱟᱹᱜ ᱠᱟᱱᱟ᱾ ᱛᱚ ᱱᱮᱦᱚᱨ ᱛᱟᱦᱮᱱ ᱠᱟᱱᱟ, ᱥᱟᱨᱱᱟ ᱢᱤᱰᱤᱭᱟ ᱦᱚᱸᱭ ᱱᱮᱦᱚᱨ ᱟᱵᱚᱱ ᱠᱟᱱᱟ ᱥᱟᱱᱟᱢ ᱠᱚᱜᱮ, ᱢᱟ ᱱᱩᱠᱤᱱ ᱟᱵᱚᱨᱮᱱ ᱥᱩᱨᱚᱡᱽ ᱢᱚᱝᱜᱚᱞ ᱢᱩᱨᱢᱩ ᱜᱚᱢᱠᱮ ᱛᱟᱹᱠᱤᱱ ᱡᱟᱦᱟᱸ ᱟᱱᱟᱴ ᱮᱴᱠᱮᱴᱚᱬᱮ ᱨᱮ ᱢᱮᱱᱟᱜ ᱠᱤᱱᱟ, ᱱᱚᱣᱟ ᱫᱚ ᱟᱵᱚ ᱵᱮᱠᱛᱤᱜᱚᱛᱚ ᱞᱮᱠᱟ ᱵᱟᱝ ᱟᱯᱱᱟᱨ ᱠᱟᱛᱮᱱ ᱥᱟᱢᱩᱦᱤᱠ ᱞᱮᱠᱟ ᱤᱫᱤ ᱠᱟᱛᱮᱱ ᱟᱵᱚᱣᱟᱜ ᱥᱚᱢᱟᱡᱽ ᱪᱮᱛᱟᱱ ᱨᱮ ᱡᱟᱦᱟᱸ ᱚᱱᱱᱭᱟᱭ ᱟᱵᱚ ᱠᱚ ᱨᱚᱲ ᱢᱟᱜᱟᱞ ᱯᱚᱥᱲᱟ ᱦᱚᱪᱚᱜ ᱠᱟᱱᱟ ᱵᱚᱱ, ᱟᱴᱨᱚᱥᱤᱴᱤ ᱮᱠᱴ ᱞᱮᱠᱟᱱ ᱡᱤᱱᱤᱥ ᱛᱟᱦᱮᱱ ᱛᱩᱞᱩᱡ ᱦᱚᱸ ᱛᱮᱦᱮᱧ ᱥᱩᱨᱚᱠᱠᱷᱟ ᱨᱮ ᱵᱟᱹᱱᱩᱜ ᱮᱭᱟ ST SC᱾ ᱛᱚ ᱱᱚᱣᱟ ᱠᱚ ᱤᱫᱤ ᱠᱟᱛᱮ ᱚᱠᱟ ᱞᱮᱠᱟ ᱦᱚᱨ ᱛᱮ ᱠᱷᱟᱱ ᱟᱵᱚ ᱵᱚᱱ ᱵᱟᱧᱪᱟᱣ ᱫᱟᱲᱮᱭᱟᱜᱼᱟ, ᱢᱤᱫ ᱫᱤᱱ ᱦᱤᱞᱳᱜ ᱪᱮᱫ ᱞᱮᱠᱟᱛᱮ ᱟᱵᱚ ᱥᱣᱟᱵᱷᱤᱢᱟᱱ ᱥᱟᱶᱛᱮ ᱵᱚᱱ ᱵᱟᱧᱪᱟᱣ ᱫᱟᱲᱮᱭᱟᱜᱼᱟ, ᱱᱚᱣᱟ ᱤᱫᱤ ᱠᱟᱛᱮ ᱱᱤᱦᱟᱹᱛᱤ ᱡᱟᱦᱟᱸ ᱠᱚᱪᱟᱠᱚᱬ ᱨᱮᱜᱮ ᱢᱮᱱᱟᱜ ᱟᱠᱟᱫ ᱵᱚᱱ ᱟᱵᱚ ᱟᱹᱫᱤᱵᱟᱹᱥᱤ ᱥᱟᱱᱛᱟᱲ ᱠᱚ, ᱟᱹᱰᱤ ᱩᱥᱟᱹᱨᱟ ᱵᱤᱪᱟᱹᱨ ᱠᱟᱛᱮᱱ, ᱟᱨ ᱢᱟ ᱱᱩᱠᱤᱱᱟᱜ ᱢᱳᱵᱟᱭᱤᱞ ᱱᱚᱢᱵᱚᱨ ᱦᱚᱸ ᱥᱠᱨᱤᱱ ᱠᱚᱨᱮ ᱧᱮᱞᱚᱜ ᱠᱟᱱ ᱜᱮᱭᱟ᱾ ᱟᱨ ᱵᱟᱹᱲᱛᱤ ᱵᱟᱰᱟᱭ ᱞᱟᱹᱜᱤᱫ ᱟᱨ ᱵᱟᱝᱢᱟ ᱟᱨᱦᱚᱸ ᱱᱚᱝᱠᱟᱱ ᱠᱷᱟᱥ ᱟᱯᱰᱮᱴᱥ ᱠᱚ ᱵᱟᱰᱟᱭ ᱞᱟᱹᱜᱤᱫ ᱥᱟᱨᱱᱟ ᱢᱤᱰᱤᱭᱟ ᱥᱟᱶ ᱡᱩᱲᱟᱹᱣ ᱨᱮ ᱛᱟᱦᱮᱱ ᱛᱟᱵᱚᱱ ᱢᱟ᱾ ᱟᱨ ᱥᱟᱶᱛᱮ ᱯᱟᱨᱥᱚᱱᱟᱞᱤ ᱟᱵᱚ ᱥᱩᱨᱚᱡᱽ ᱢᱚᱝᱜᱚᱞ ᱢᱩᱨᱢᱩ ᱛᱤᱠᱤᱱ ᱦᱚᱸ ᱡᱟᱦᱟᱸ ᱱᱚᱢᱵᱚᱨ ᱢᱟᱲᱟᱝ ᱛᱮ ᱮᱢ ᱞᱮᱱᱟ, ᱯᱩᱞᱤᱥ ᱠᱚᱣᱟᱜ ᱵᱚᱛᱚᱨ ᱛᱮ ᱚᱱᱟ ᱱᱚᱢᱵᱚᱨ ᱫᱚ ᱪᱮᱞᱮᱱ ᱥᱩᱭᱤᱪ ᱚᱯᱷ ᱠᱟᱛᱮᱱ ᱠᱤᱱ ᱫᱚᱦᱚ ᱠᱟᱜ ᱠᱟᱱᱟ᱾ ᱟᱫᱚ ᱟᱹᱠᱤᱱᱟᱜ ᱟᱨᱦᱚᱸ ᱠᱷᱟᱥ ᱥᱯᱮᱥᱟᱞ ᱡᱟᱦᱟᱸ ᱩᱠᱩ ᱱᱚᱢᱵᱚᱨ ᱢᱮᱱᱟᱜᱼᱟ, ᱡᱩᱫᱤ ᱡᱟᱦᱟᱸᱭ ᱚᱱᱠᱟᱱ ᱟᱵᱚᱨᱮᱱ ᱜᱟᱹᱠᱷᱩᱲᱟᱱ ᱢᱟᱹᱱᱟᱱ ᱨᱟᱡᱽᱱᱮᱛᱟ ᱜᱚᱢᱠᱮ ᱠᱚ ᱥᱩᱨᱚᱡᱽ ᱢᱚᱝᱜᱚᱞ ᱢᱩᱨᱢᱩ ᱛᱤᱠᱤᱱ ᱱᱚᱣᱟ ᱡᱟᱞᱟ ᱠᱷᱚᱱ ᱚᱣᱟᱨ ᱞᱟᱹᱜᱤᱫ ᱛᱮ ᱚᱱᱠᱟ ᱡᱟᱦᱟᱱᱟᱜ ᱠᱩᱠᱢᱩ ᱠᱚ ᱢᱮᱱᱟᱜᱼᱟ, ᱟᱥᱟ, ᱟᱵᱚ ᱚᱣᱟᱨ ᱠᱤᱱᱟ ᱵᱚᱱ ᱢᱮᱱᱛᱮ ᱡᱟᱦᱟᱸ ᱢᱚᱱᱮᱨᱮ ᱥᱮᱸᱜᱮᱞ ᱡᱩᱞᱩᱜ ᱠᱟᱱ ᱠᱷᱟᱱ, ᱟᱹᱠᱤᱱ ᱥᱟᱞᱟᱜ ᱨᱚᱯᱚᱲ ᱥᱟᱱᱟᱭᱮᱫ ᱵᱚᱱ ᱠᱷᱟᱱ, ᱱᱩᱭ ᱥᱟᱨᱱᱟ ᱢᱤᱰᱤᱭᱟ ᱥᱟᱞᱟᱜ ᱩᱥᱟᱹᱨᱟ ᱥᱟᱹᱜᱟᱹᱭ ᱫᱚᱦᱚ ᱠᱟᱛᱮ ᱟᱹᱠᱤᱱᱟᱜ ᱩᱠᱩ ᱱᱚᱢᱵᱚᱨ, ᱡᱟᱦᱟᱸ ᱫᱚ ᱯᱩᱞᱤᱥ ᱯᱨᱚᱥᱟᱥᱚᱱ ᱵᱟᱝ ᱠᱚ ᱵᱟᱲᱟᱭᱟ, ᱚᱱᱟ ᱱᱚᱢᱵᱚᱨ ᱟᱯᱮ ᱯᱮ ᱧᱟᱢ ᱫᱟᱲᱮᱭᱟᱜᱼᱟ ᱟᱨ ᱟᱹᱠᱤᱱ ᱥᱟᱶ ᱥᱟᱹᱜᱟᱹᱭ ᱯᱮ ᱫᱚᱦᱚ ᱫᱟᱲᱮᱭᱟᱜᱼᱟ᱾ ᱢᱟᱲᱟᱝᱟᱜ ᱱᱚᱢᱵᱚᱨ ᱡᱟᱦᱟᱸ ᱪᱟᱞᱟᱣᱮᱱ, ᱢᱟᱲᱟᱝᱟᱜ ᱵᱷᱤᱰᱤᱭᱳ ᱨᱮ ᱡᱟᱦᱟᱸ ᱱᱚᱢᱵᱚᱨ ᱮᱢ ᱞᱮᱱᱟ, ᱚᱱᱟ ᱫᱚ ᱯᱩᱞᱤᱥ ᱯᱨᱚᱥᱟᱥᱚᱱ ᱵᱚᱛᱚᱨ ᱛᱮᱠᱤᱱ ᱩᱠᱩ ᱠᱟᱜᱼᱟ᱾ ᱟᱫᱚ ᱚᱱᱟ ᱠᱷᱟᱹᱛᱤᱨ ᱱᱟᱣᱟ ᱱᱚᱢᱵᱚᱨ ᱵᱟᱰᱟᱭ ᱞᱟᱹᱜᱤᱫ ᱛᱮ ᱟᱵᱚ ᱱᱚᱣᱟ ᱥᱟᱨᱱᱟ ᱢᱤᱰᱤᱭᱟ ᱥᱟᱞᱟᱜ ᱥᱟᱹᱜᱟᱹᱭ ᱫᱚᱦᱚᱭ ᱛᱟᱵᱚᱱ ᱢᱟ᱾ ᱟᱫᱚ ᱴᱷᱤᱠ ᱜᱮᱭᱟ, ᱢᱟ ᱱᱚᱣᱟ ᱫᱚ ᱦᱩᱭᱱᱟ ᱵᱟᱨᱤᱯᱚᱫᱟ 12 ᱢᱟᱭᱤᱞ ᱨᱳᱰ, ᱟᱬᱩᱣᱟᱥᱟᱹᱭ ᱜᱷᱟᱥᱤᱰᱤ ᱟᱹᱛᱩ ᱨᱮ ᱢᱮᱱᱟᱜ ᱞᱤᱧᱟ᱾ ᱛᱮᱦᱮᱧ ᱱᱩᱠᱤᱱ ᱢᱟᱱᱚᱱᱤᱭᱚ ᱟᱵᱚ ᱢᱚᱝᱜᱚᱞ ᱢᱩᱨᱢᱩ ᱜᱚᱢᱠᱮ ᱛᱤᱠᱤᱱᱟᱜ ᱵᱟᱹᱠᱷᱩᱞ ᱨᱮ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱥᱮᱴᱮᱨ ᱠᱤᱱ ᱛᱟᱦᱮᱸᱭᱟ ᱵᱟᱹᱨᱭᱟᱹᱲ ᱦᱮᱢᱵᱨᱚᱢ ᱥᱟᱶᱛᱮ ᱠᱮᱢᱮᱨᱟ ᱯᱟᱨᱥᱚᱱ ᱡᱚᱜᱚᱱᱱᱟᱛᱷ ᱢᱟᱨᱰᱤ᱾ ᱴᱷᱤᱠ ᱜᱮᱭᱟ, ᱢᱟ᱾